ᱛᱮᱦᱮᱧᱟᱜ ᱟᱠᱷᱲᱟ ᱨᱮᱱᱟᱜ ᱮᱛᱚᱦᱚᱵ ᱨᱮᱫᱚ ᱟᱸᱡᱚᱢ ᱯᱮ ᱨᱚᱛᱷᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱨᱚᱛᱷᱢᱩᱱᱤ ᱦᱮᱢᱵᱽᱨᱚᱢ ᱟᱨ ᱥᱩᱠᱷᱤ ᱦᱟᱸᱥᱫᱟ᱾ ᱨᱚᱛᱷᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱨᱚᱛᱷᱢᱩᱱᱤ ᱦᱮᱢᱵᱨᱚᱢ ᱟᱨ ᱥᱩᱠᱷᱤ ᱦᱟᱸᱥᱫᱟ᱾ ᱟᱠᱟᱥᱵᱟᱱᱤ ᱠᱳᱞᱠᱟᱛᱟ᱾ ᱠᱷᱚᱵᱚᱨ ᱯᱟᱲᱦᱟᱜ ᱤᱧ ᱵᱷᱟᱜᱚᱛ ᱵᱟᱥᱠᱮ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱟᱭ ᱡᱮ ᱫᱤᱥᱚᱢ ᱡᱟᱠᱟᱛ ᱨᱤᱱ ᱡᱷᱚᱛᱚᱢ ᱢᱟᱱᱣᱟ ᱠᱚ ᱞᱟᱹᱜᱤᱫ ᱟᱠᱚᱣᱟᱜ ᱵᱷᱟᱹᱞᱟᱹᱭ ᱥᱟᱶᱛᱮ ᱫᱤᱥᱚᱢ ᱵᱷᱟᱹᱞᱟᱹᱭ ᱨᱮ ᱡᱩᱣᱟᱹᱱ ᱠᱚᱣᱟᱜ ᱞᱟᱦᱟᱱᱛᱤ ᱦᱤᱡᱩᱜ ᱞᱟᱹᱠᱛᱤ ᱠᱟᱱᱟ᱾ ᱦᱚᱞᱟᱱᱚᱜ ᱱᱟᱣᱟ ᱫᱤᱞᱞᱤ ᱨᱮ ᱢᱤᱫ ᱥᱟᱯᱲᱟᱣ ᱥᱚᱵᱷᱟ ᱨᱮ ᱟᱡᱟᱜ ᱞᱮᱠᱪᱟᱨ ᱛᱟᱞᱟᱛᱮ ᱱᱚᱣᱟ ᱠᱟᱛᱷᱟᱭ ᱞᱟᱹᱭ ᱥᱚᱫᱚᱨ ᱟᱠᱟᱫᱟ᱾ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱛᱮᱦᱮᱧ ᱜᱳᱣᱟ ᱨᱮ ᱢᱤᱫ ᱡᱟᱢᱮᱞᱟᱭ ᱨᱮ ᱞᱮᱠᱪᱟᱨ ᱮ ᱮᱢᱟ᱾ ᱢᱟᱱᱚᱛᱟᱱ ᱥᱟᱦ ᱫᱚ ᱫᱟᱨᱟᱠᱟᱱ ᱞᱳᱠᱥᱚᱵᱷᱟ ᱨᱮ ᱵᱤᱡᱮᱯᱤ ᱫᱚᱞ ᱜᱮ ᱠᱷᱮᱢᱚᱛᱟ ᱨᱮ ᱦᱤᱡᱩᱜ ᱠᱷᱟᱹᱛᱤᱨ ᱡᱷᱚᱛᱚᱢ ᱞᱮᱠᱟᱱ ᱥᱟᱯᱲᱟᱣ ᱥᱟᱹᱛ ᱨᱮ ᱛᱮᱭᱟᱨ ᱦᱮᱱᱟᱭᱟ᱾ ᱱᱚᱛᱮ ᱨᱟᱡᱚᱥᱛᱷᱟᱱ ᱯᱚᱱᱚᱛ ᱫᱤᱥᱟᱹ ᱠᱟᱛᱮ ᱦᱚᱸ ᱫᱟᱨᱟᱠᱟᱱ ᱞᱳᱠᱥᱚᱵᱷᱟ ᱨᱮᱦᱚᱸ ᱠᱷᱮᱢᱚᱛᱟ ᱨᱮ ᱦᱤᱡᱩᱜ ᱨᱮᱱᱟᱜ ᱮ ᱢᱮᱱ ᱟᱠᱟᱫᱟ᱾ ᱵᱷᱟᱨᱚᱛ ᱟᱨ ᱢᱟᱨᱠᱤᱱ ᱡᱩᱠᱛᱚᱨᱟᱥᱴᱨᱚ ᱫᱤᱥᱚᱢ ᱛᱟᱞᱟᱨᱮ ᱥᱩᱞᱩᱠ ᱥᱟᱹᱜᱟᱹᱭ ᱱᱤᱨᱟᱹᱭ ᱤᱫᱤ ᱠᱟᱛᱮ ᱞᱟᱦᱟᱱᱛᱤ ᱟᱹᱜᱩ ᱞᱟᱹᱠᱛᱤ ᱠᱟᱱᱟ᱾ ᱦᱚᱞᱟᱱᱚᱜ ᱣᱟᱥᱤᱝᱴᱚᱱ ᱰᱤᱥᱤ ᱤᱱᱰᱤᱭᱟ ᱦᱟᱣᱩᱥ ᱨᱮ ᱠᱮᱱᱫᱨᱤᱭᱚ ᱠᱟᱹᱣᱰᱤ ᱰᱤᱯᱟᱨᱴ ᱢᱚᱱᱛᱨᱤ ᱢᱟᱱᱚᱛᱤᱭᱟᱹ ᱱᱤᱨᱢᱚᱞᱟ ᱥᱤᱛᱟᱨᱚᱢᱚᱱ ᱢᱮᱱ ᱟᱠᱟᱫᱟᱭ ᱡᱮ, ᱢᱟᱱᱚᱛᱤᱭᱟᱹ ᱥᱤᱛᱟᱨᱚᱢᱚᱱ ᱫᱚ ᱟᱨᱦᱚᱸᱭ ᱢᱮᱱ ᱛᱚᱨᱟ ᱠᱮᱫᱼᱟ ᱡᱮ ᱵᱟᱱᱟᱨ ᱫᱤᱥᱚᱢ ᱛᱟᱞᱟᱨᱮ ᱢᱟᱱᱣᱟ ᱠᱚ ᱞᱟᱵᱷᱟᱱᱵᱤᱛ ᱠᱚ ᱛᱟᱦᱮᱱᱟ᱾ ᱫᱤᱞᱞᱤ ᱨᱤᱱᱤᱡ ᱯᱚᱱᱚᱛ ᱢᱩᱠᱷᱭᱚᱢᱚᱱᱛᱨᱤ ᱢᱟᱱᱚᱛᱟᱱ ᱚᱨᱚᱵᱤᱱᱫᱚ ᱠᱮᱡᱨᱤᱣᱟᱞ ᱫᱚ ᱛᱮᱦᱮᱧ ᱥᱤᱵᱤᱟᱭ ᱫᱚᱯᱛᱚᱨ ᱨᱮ ᱦᱟᱹᱡᱤᱨ ᱮ ᱮᱢ ᱟᱠᱟᱫᱟ᱾ ᱩᱱᱤ ᱫᱚ ᱫᱤᱞᱞᱤ ᱟᱵᱜᱟᱨᱤ ᱱᱤᱛᱤ ᱢᱟᱢᱞᱟ ᱨᱮ ᱠᱩᱠᱞᱤ ᱡᱮᱨᱟᱭᱮ ᱠᱟᱱᱟ ᱠᱚ᱾ ᱟᱡ ᱥᱟᱞᱟᱜ ᱫᱤᱞᱞᱤ ᱢᱚᱱᱛᱨᱤ ᱥᱚᱵᱷᱟ ᱨᱤᱱ ᱥᱚᱦᱮᱫ ᱦᱳᱥᱴᱮᱞ ᱨᱮᱠᱚ ᱛᱟᱦᱮᱱ ᱠᱟᱱᱟ᱾ ᱫᱤᱥᱚᱢ ᱡᱟᱠᱟᱛ ᱨᱤᱱ ᱪᱟᱹᱥᱤ ᱠᱚᱣᱟᱜ ᱟᱭ ᱵᱟᱲᱦᱟᱣ ᱞᱟᱹᱜᱤᱫ ᱢᱤᱫ ᱱᱟᱣᱟᱱ ᱥᱚᱢᱵᱟᱭ ᱱᱤᱛᱤ ᱪᱟᱹᱞᱩ ᱨᱮᱱᱟᱜ ᱮ ᱴᱷᱟᱲ ᱜᱚᱴᱟ ᱟᱠᱟᱫᱟ᱾ ᱦᱚᱞᱟᱱᱚᱜ ᱯᱩᱱᱮ ᱨᱮ ᱠᱳᱚᱯᱟᱨᱮᱥᱚᱱ ᱨᱤᱥᱟᱨᱪ ᱤᱱᱥᱴᱤᱴᱤᱭᱩᱴ ᱟᱜ ᱢᱤᱫ ᱥᱟᱯᱲᱟᱣ ᱥᱚᱵᱷᱟ ᱨᱮ ᱠᱮᱱᱫᱨᱤᱭᱚ ᱥᱚᱢᱵᱟᱭ ᱯᱨᱚᱛᱤᱢᱚᱱᱛᱨᱤ ᱵᱤ ᱮᱞ ᱵᱷᱟᱨᱢᱟ ᱱᱚᱣᱟ ᱠᱟᱛᱷᱟᱭ ᱞᱟᱹᱭ ᱥᱚᱫᱚᱨ ᱟᱠᱟᱫᱟ᱾ ᱩᱱᱤ ᱫᱚ ᱟᱨᱦᱚᱸᱭ ᱢᱮᱱ ᱛᱚᱨᱟ ᱠᱮᱫᱼᱟ ᱡᱮ ᱪᱟᱹᱥᱤ ᱠᱚ ᱥᱚᱝᱥᱛᱷᱟ ᱛᱟᱞᱟᱛᱮ ᱯᱮᱴᱨᱳᱞ ᱯᱟᱢᱯ ᱟᱨ ᱮᱞᱯᱤᱡᱤ ᱜᱮᱥ ᱞᱮᱠᱟᱱ ᱮᱡᱮᱱᱥᱤ ᱦᱚᱸᱠᱚ ᱧᱟᱢᱟ᱾ ᱵᱷᱟᱨᱚᱛ ᱨᱮᱱᱟᱜ ᱡᱤ-20 ᱥᱚᱦᱮᱫ ᱠᱚᱨᱢᱤ ᱜᱳᱥᱴᱷᱤ ᱠᱚᱣᱟᱜ ᱫᱚᱥᱟᱨ ᱫᱩᱯᱲᱩᱵ ᱜᱟᱯᱟ ᱠᱷᱚᱱ ᱦᱟᱭᱫᱨᱟᱵᱟᱫᱽ ᱨᱮ ᱮᱛᱚᱦᱚᱵᱚᱜ ᱠᱟᱱᱟ᱾ ᱱᱚᱣᱟ ᱫᱩᱯᱲᱩᱵ ᱨᱮ ᱵᱷᱤᱱᱟᱹ ᱵᱷᱤᱱᱟᱹ ᱫᱮᱥ ᱫᱤᱥᱚᱢ ᱥᱚᱝᱜᱚᱴᱷᱚᱱ ᱨᱤᱱ ᱢᱟᱨᱛᱮ ᱭᱟᱱᱟᱜ ᱰᱤᱡᱤᱴᱟᱞ ᱠᱟᱹᱣᱰᱤ ᱱᱤᱛᱤᱠ ᱵᱤᱥᱚᱭ ᱤᱫᱤ ᱠᱟᱛᱮ ᱜᱟᱯᱟᱞᱢᱟᱨᱟᱣ ᱨᱮᱱᱟᱜ ᱟᱸᱥ ᱧᱟᱢ ᱟᱠᱟᱱᱟ᱾ ᱜᱟᱯᱟᱱᱚᱜ ᱱᱟᱣᱟ ᱫᱤᱞᱞᱤ ᱨᱮ ᱡᱟᱹᱛᱤᱭᱚ ᱯᱚᱧᱪᱟᱭᱮᱛ ᱥᱤᱨᱯᱟᱹ ᱥᱚᱯᱛᱟᱦᱚ ᱮᱛᱚᱦᱚᱵᱚᱜ ᱠᱟᱱᱟ᱾ ᱛᱚᱸᱜᱮ ᱛᱟᱦᱮᱱᱟ ᱫᱟᱨᱟᱠᱟᱱ 21 ᱮᱯᱨᱤᱞ ᱦᱟᱹᱵᱤᱡ᱾ ᱱᱚᱣᱟᱭ ᱩᱰᱷᱟᱹᱣ ᱥᱟᱹᱜᱩᱱᱟ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ᱾ ᱱᱚᱣᱟ ᱫᱤᱥᱟᱹ ᱠᱟᱛᱮ ᱫᱤᱥᱚᱢ ᱡᱟᱠᱟᱛ ᱨᱤᱱ ᱯᱚᱧᱪᱟᱭᱮᱛ ᱥᱚᱦᱮᱫ ᱠᱚ ᱫᱤᱥᱟᱹ ᱠᱟᱛᱮ ᱞᱮᱠᱪᱟᱨ ᱮ ᱮᱢᱟ᱾ ᱫᱤᱥᱚᱢ ᱡᱟᱠᱟᱛ ᱨᱮ ᱠᱳᱨᱳᱱᱟ ᱟᱡᱟᱨ ᱠᱮᱨᱢᱮ ᱠᱮᱨᱢᱮ ᱛᱮ ᱵᱟᱹᱲᱛᱤ ᱤᱫᱤᱜ ᱠᱟᱱᱟ᱾ ᱯᱟᱨᱚᱢᱮᱱ 24 ᱴᱟᱲᱟᱝ ᱵᱷᱤᱛᱨᱤ ᱛᱮ ᱟᱨᱦᱚᱸ ᱱᱟᱣᱟ ᱠᱟᱭᱛᱮ 10,000 ᱟᱨᱦᱚᱸ ᱵᱮᱥᱤ ᱠᱚ ᱥᱚᱠᱟᱣ ᱟᱠᱟᱱᱟ᱾ ᱛᱚᱵᱮ ᱦᱚᱲᱢᱚ ᱥᱟᱶᱟᱨ ᱢᱚᱱᱛᱨᱚᱠ ᱠᱷᱚᱱ ᱵᱟᱲᱟᱭ ᱧᱟᱢ ᱟᱠᱟᱱᱟ ᱡᱮ ᱱᱮ ᱦᱟᱹᱵᱤᱡ ᱛᱮ ᱫᱤᱥᱚᱢ ᱨᱮ 120 ᱠᱳᱴᱤ 66 ᱞᱟᱠᱷ ᱠᱷᱚᱱ ᱦᱚᱸ ᱵᱮᱥᱤ ᱴᱤᱠᱟᱹ ᱠᱚ ᱦᱟᱛᱟᱣ ᱟᱠᱟᱫᱟ᱾ ᱠᱚᱨᱱᱟᱴᱚᱠ ᱵᱤᱫᱷᱟᱱ ᱥᱚᱵᱷᱟ ᱵᱟᱪᱷᱱᱟᱣ ᱞᱟᱹᱜᱤᱫ ᱱᱮ ᱦᱟᱹᱵᱤᱡ ᱛᱮ 200 ᱵᱟᱪᱷᱱᱤᱛ ᱥᱟᱠᱟᱢ ᱡᱚᱢᱟ ᱟᱠᱟᱱᱟ᱾ ᱱᱚᱣᱟ ᱢᱩᱫᱽ ᱠᱷᱚᱱ 16 ᱡᱚᱱᱟ ᱫᱚ ᱛᱤᱨᱞᱟᱹ᱾ ᱧᱩᱢ ᱛᱚᱨᱟ ᱞᱮᱠ ᱠᱟᱱᱟ ᱨᱟᱹᱥᱤᱭᱟᱹ ᱢᱩᱫᱽ ᱠᱷᱚᱱ ᱵᱤᱡᱮᱯᱤ 26, ᱡᱮᱰᱤᱮᱥ 20, ᱟᱢ ᱟᱫᱢᱤ ᱯᱟᱨᱴᱤ 22 ᱡᱚᱱᱟ ᱨᱟᱹᱥᱤᱭᱟᱹ ᱦᱮᱯᱨᱟᱣ ᱰᱟᱹᱦᱤ ᱨᱮᱠᱚ ᱦᱮᱯᱨᱟᱣ ᱠᱟᱱᱟ᱾ ᱵᱷᱳᱴ ᱦᱩᱭᱩᱜᱼᱟ ᱫᱟᱨᱟᱠᱟᱱ 10 ᱢᱮ ᱦᱤᱞᱚᱜ᱾ 2023 ᱥᱟᱞᱮ ᱨᱮᱱᱟᱜ ᱯᱩᱭᱞᱩ ᱥᱮᱱᱟᱵᱟᱦᱤᱱᱤ ᱠᱚᱢᱟᱱᱰᱟᱨ ᱛᱷᱚᱠ ᱨᱮᱱᱟᱜ ᱫᱩᱯᱲᱩᱵ ᱜᱟᱯᱟ ᱱᱟᱣᱟ ᱫᱤᱞᱞᱤ ᱨᱮ ᱮᱛᱚᱦᱚᱵᱚᱜ ᱠᱟᱱᱟ᱾ ᱛᱚᱸᱜᱮ ᱛᱟᱦᱮᱱᱟ 21 ᱮᱯᱨᱤᱞ ᱦᱟᱹᱵᱤᱡ᱾ ᱱᱚᱣᱟ ᱫᱩᱯᱲᱩᱵ ᱨᱮ ᱥᱮᱱᱟᱵᱟᱦᱤᱱᱤ ᱠᱚᱣᱟᱜ ᱞᱟᱦᱟᱱᱛᱤ ᱪᱷᱟᱲᱟ ᱠᱟᱛᱮ ᱵᱷᱤᱱᱟᱹ ᱵᱷᱤᱱᱟᱹ ᱵᱤᱥᱚᱭ ᱤᱫᱤ ᱠᱟᱛᱮ ᱜᱟᱯᱟᱞᱢᱟᱨᱟᱣ ᱨᱮᱱᱟᱜ ᱟᱸᱥ ᱧᱟᱢ ᱟᱠᱟᱱᱟ᱾ ᱯᱚᱱᱚᱛ ᱥᱚᱨᱠᱟᱨ ᱫᱚ ᱛᱚᱯᱚᱥᱤᱞᱤ ᱩᱯᱚᱡᱟᱹᱛᱤ ᱟᱨ ᱯᱚᱨᱚᱢᱯᱚᱨᱟᱜᱚᱛ ᱞᱮᱠᱟᱛᱮ ᱩᱨᱱᱤ ᱠᱚᱨᱮ ᱛᱟᱦᱮᱱ ᱟᱹᱫᱤᱵᱟᱹᱥᱤ ᱠᱚ ᱪᱮᱛᱟᱱ ᱵᱚᱱᱚᱥᱚᱢᱯᱚᱫ ᱨᱮᱱᱟᱜ ᱟᱹᱭᱫᱟᱹᱨ ᱠᱚ ᱧᱟᱢᱟ ᱢᱮᱱᱛᱮ ᱢᱤᱫ ᱠᱟᱹᱢᱤ ᱦᱚᱨᱟ ᱪᱟᱞᱟᱜ ᱠᱟᱱᱟ᱾ ᱱᱚᱣᱟ ᱤᱫᱤ ᱠᱟᱛᱮ ᱱᱮ ᱦᱟᱹᱵᱤᱡ ᱛᱮ 238 ᱜᱚᱴᱟᱝ ᱢᱚᱣᱡᱟᱹ ᱨᱟᱡᱚᱥᱥᱚ ᱢᱚᱣᱡᱟᱹ ᱨᱮ ᱟᱹᱨᱩ ᱯᱷᱮᱨᱟᱣ ᱟᱠᱟᱱᱟ᱾ ᱞᱚᱞᱚ ᱦᱚᱭ ᱥᱟᱶᱛᱮ ᱥᱤᱛᱩᱝ ᱨᱮᱱᱟᱜ ᱯᱨᱚᱵᱷᱟᱵᱽ ᱵᱟᱹᱲᱛᱤᱜ ᱠᱟᱱ ᱠᱷᱟᱹᱛᱤᱨ ᱯᱚᱥᱪᱤᱢ ᱵᱚᱝᱜᱚ ᱨᱮᱱᱟᱜ ᱵᱤᱨᱫᱟᱹᱜᱟᱲ ᱠᱚᱨᱮ ᱜᱟᱯᱟ ᱠᱷᱚᱱ ᱫᱟᱨᱟᱠᱟᱱ ᱧᱩᱦᱩᱢ ᱢᱟᱦᱟ ᱦᱟᱹᱵᱤᱡ ᱥᱠᱩᱞ ᱠᱚᱞᱮᱡᱽ ᱵᱚᱱᱫᱚ ᱛᱟᱦᱮᱸ ᱨᱮᱱᱟᱜ ᱪᱷᱟᱹᱴᱭᱟᱹᱨ ᱟᱠᱟᱱᱟ᱾ ᱯᱚᱱᱚᱛ ᱢᱩᱠᱷᱭᱚᱢᱚᱱᱛᱨᱤ ᱢᱟᱱᱚᱛᱤ ᱢᱚᱢᱚᱛᱟ ᱵᱮᱱᱟᱨᱡᱤ ᱢᱤᱫ ᱪᱮᱱᱮᱞ ᱛᱟᱞᱟᱛᱮ ᱱᱚᱣᱟᱭ ᱞᱟᱹᱭ ᱥᱚᱫᱚᱨ ᱟᱠᱟᱫᱟ᱾ ᱱᱚᱫᱤᱭᱟ ᱡᱮᱞᱟ ᱨᱮᱱᱟᱜ ᱦᱟᱸᱥᱠᱷᱟᱞᱤ ᱵᱚᱲᱪᱩᱯᱟᱲᱤ ᱟᱛᱩ ᱨᱮ ᱛᱨᱤᱱᱢᱩᱞ ᱠᱚᱝᱜᱨᱮᱥ ᱱᱮᱛᱟ ᱟᱢᱚᱫ ᱟᱞᱤ ᱵᱤᱥᱥᱟᱥ ᱜᱚᱡ ᱜᱷᱚᱴᱚᱱᱟ ᱨᱮ ᱯᱩᱞᱤᱥ ᱢᱤᱫ ᱡᱚᱱᱟ ᱠᱚ ᱯᱟᱠᱲᱟᱣ ᱟᱠᱟᱫᱮᱭᱟ᱾ ᱧᱩᱢ ᱛᱚᱨᱟ ᱞᱮᱠ ᱠᱟᱱᱟ ᱯᱟᱨᱚᱢᱮᱱ 7 ᱮᱯᱨᱤᱞ ᱦᱤᱞᱚᱜ ᱢᱤᱫ ᱫᱩᱥᱠᱨᱤᱛᱤᱭᱟᱜ ᱜᱩᱞᱤᱛᱮ ᱩᱱᱤ ᱫᱚᱭ ᱜᱚᱡ ᱞᱮᱱᱟ᱾ ᱢᱟᱞᱫᱟ ᱡᱮᱞᱟ ᱨᱮᱱᱟᱜ ᱵᱚᱭᱥᱱᱚᱵᱽᱱᱚᱜᱚᱨ ᱨᱮ ᱛᱮᱦᱮᱧ ᱯᱩᱞᱤᱥ ᱥᱚᱱᱫᱮᱦᱚ ᱠᱟᱛᱮ ᱢᱤᱫ ᱦᱟᱹᱛᱤᱭᱟᱹᱨ ᱠᱟᱨᱵᱟᱨᱤᱭᱟᱹ ᱠᱚ ᱯᱟᱠᱲᱟᱣ ᱟᱠᱟᱫᱮᱭᱟ᱾ ᱩᱱᱤ ᱴᱷᱮᱱ ᱠᱷᱚᱱ ᱵᱮᱥ ᱠᱤᱪᱷᱩ ᱮᱢᱮᱢ ᱯᱤᱥᱛᱚᱞ, ᱢᱚᱬᱮ ᱜᱚᱴᱟᱝ ᱢᱮᱜᱟᱡᱤᱱ ᱩᱫᱽᱫᱷᱟᱹᱨ ᱟᱠᱟᱱᱟ᱾ ᱛᱮᱦᱮᱧ ᱩᱱᱤ ᱡᱮᱞᱟ ᱟᱫᱟᱞᱚᱛ ᱨᱮᱠᱚ ᱥᱟᱢᱟᱝ ᱮ ᱠᱟᱱᱟ᱾ ᱟᱭᱯᱤᱮᱞ ᱠᱨᱤᱠᱮᱴ ᱠᱷᱮᱞᱚᱸᱰ ᱨᱮ ᱛᱮᱦᱮᱧ ᱣᱟᱝᱠᱷᱮᱲᱮ ᱥᱴᱮᱰᱤᱭᱟᱢ ᱨᱮ ᱮᱛᱚᱦᱚᱵ ᱟᱠᱟᱱ ᱢᱩᱢᱵᱟᱭ ᱤᱱᱰᱤᱭᱟᱱᱥ ᱟᱨ ᱠᱮᱠᱮᱟᱨ ᱠᱤᱱ ᱥᱟᱢᱟᱝ ᱫᱟᱯᱨᱟᱢ ᱟᱠᱟᱱᱟ᱾ ᱢᱩᱪᱟᱹᱫ ᱠᱷᱚᱵᱚᱨ ᱦᱟᱹᱵᱤᱡ ᱛᱮ ᱠᱮᱠᱮᱟᱨ ᱫᱚ 18 ᱳᱵᱷᱟᱨ ᱨᱮ 5 ᱩᱭᱠᱮᱴ ᱯᱩᱪᱩᱡ 160 ᱮ ᱨᱟᱱ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱠᱮᱱᱫᱨᱚ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛ ᱫᱚ ᱟᱸᱡᱚᱢ ᱯᱮ ᱚᱱᱚᱞᱤᱭᱟᱹ ᱵᱤᱥᱟᱠᱷᱟ ᱢᱟᱹᱡᱷᱤ ᱥᱟᱶ ᱠᱩᱯᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱛᱮᱦᱮᱧᱟᱜ ᱥᱟᱱᱛᱟᱲᱤ ᱟᱠᱷᱲᱟ ᱨᱮᱞᱮ ᱱᱮᱣᱛᱟ ᱟᱠᱟᱫᱮᱭᱟ ᱧᱩᱢ ᱩᱨᱩᱢ ᱚᱱᱚᱞᱤᱭᱟᱹ ᱢᱟᱱᱚᱛᱤᱭᱟᱹ ᱵᱤᱥᱟᱠᱷᱟ ᱢᱟᱹᱡᱷᱤ᱾ ᱢᱟᱱᱚᱛᱤᱭᱟᱹ ᱢᱟᱹᱡᱷᱤ ᱵᱟᱵᱚᱫ ᱛᱮ ᱱᱟᱥᱮᱱᱟᱜ ᱞᱟᱹᱭ ᱛᱚᱨᱟ ᱦᱩᱭᱩᱜ ᱠᱟᱱᱟ᱾ ᱯᱚᱪᱷᱤᱢ ᱵᱟᱝᱞᱟ ᱥᱚᱨᱠᱟᱨᱟᱜ ᱵᱮᱞᱦᱟᱱᱛᱤ ᱵᱤᱵᱷᱟᱜᱽ, ᱵᱷᱟᱹᱞᱟᱹᱭ ᱵᱤᱵᱷᱟᱜᱽ ᱯᱟᱦᱴᱟ ᱠᱷᱚᱱ ᱢᱟᱱᱚᱛᱤᱭᱟᱹ ᱢᱟᱹᱡᱷᱤ ᱫᱚ ᱥᱟᱹᱫᱷᱩ ᱨᱟᱢᱪᱟᱸᱫᱽ ᱢᱩᱨᱢᱩ ᱩᱱᱩᱭᱦᱟᱹᱨ ᱥᱤᱨᱯᱟᱹ ᱠᱚ ᱪᱟᱞ ᱟᱠᱟᱣᱟᱫᱮᱭᱟ᱾ ᱱᱩᱭ ᱢᱟᱱᱚᱛᱤᱭᱟᱹ ᱵᱤᱥᱟᱠᱷᱟ ᱢᱟᱹᱡᱷᱤ ᱛᱮᱦᱮᱧ ᱥᱟᱱᱛᱟᱲᱤ ᱟᱠᱷᱲᱟ ᱨᱮ ᱥᱮᱴᱮᱨ ᱢᱮᱱᱟᱭᱟ᱾ ᱟᱡᱟᱜ ᱠᱟᱛᱷᱟ ᱠᱚ, ᱟᱡᱟᱜ ᱚᱞ ᱵᱤᱞ ᱨᱮᱱᱟᱜ ᱠᱟᱛᱷᱟ ᱠᱚᱭ ᱞᱟᱹᱭ ᱥᱚᱫᱚᱨ ᱟᱵᱚᱱᱟ᱾ ᱢᱟᱱᱚᱛᱤᱭᱟᱹ ᱢᱟᱹᱡᱷᱤ, ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ ᱜᱮ᱾ ᱮᱛᱚᱦᱚᱵ ᱨᱮᱜᱮ ᱞᱟᱹᱭ ᱢᱮ, ᱟᱢᱟᱜ ᱡᱟᱱᱟᱢ ᱟᱛᱳ ᱫᱚ ᱚᱠᱟᱨᱮ? ᱤᱧᱟᱹᱜ ᱡᱟᱱᱟᱢ ᱟᱛᱳ ᱫᱚ ᱫᱩᱵᱨᱟᱡᱽᱯᱩᱨ ᱟᱛᱳ, ᱯᱩᱨᱩᱞᱤᱭᱟᱹ ᱡᱮᱞᱟ ᱨᱮᱭᱟᱜ᱾ ᱟᱨ ᱯᱩᱨᱩᱞᱤᱭᱟᱹ ᱠᱷᱚᱱ ᱫᱚ ᱥᱟᱺᱜᱤᱧ ᱜᱮᱭᱟ ᱥᱮ ᱥᱩᱨ ᱧᱚᱜ ᱜᱮᱭᱟ? ᱥᱟᱺᱜᱤᱧ ᱜᱮᱭᱟ᱾ ᱥᱟᱺᱜᱤᱧ ᱜᱮᱭᱟ᱾ ᱟᱨ ᱩᱭᱦᱟᱹᱨ ᱢᱮᱱᱟᱜ ᱛᱟᱢᱟ ᱟᱢᱟᱜ ᱡᱟᱱᱟᱢ ᱥᱟᱞ? ᱡᱟᱱᱟᱢ ᱥᱟᱞ ᱫᱚ 28 ᱡᱟᱱᱩᱣᱟᱨᱤ 1954 ᱥᱟᱞ᱾ ᱜᱚ ᱵᱟᱵᱟᱣᱟᱜ ᱧᱩᱛᱩᱢ? ᱜᱚ ᱵᱟᱵᱟ ᱵᱟᱱᱟ ᱦᱚᱲ ᱠᱤᱱ ᱜᱚᱛᱚ ᱟᱠᱟᱱᱟ᱾ ᱵᱟᱵᱟᱣᱟᱜ ᱧᱩᱛᱩᱢ ᱫᱚ ᱛᱟᱦᱮᱸ ᱠᱟᱱᱟ ᱨᱩᱭᱮᱞ ᱢᱟᱹᱡᱷᱤ ᱟᱨ ᱜᱚᱜᱚ ᱫᱚᱭ ᱛᱟᱦᱮᱸ ᱠᱟᱱᱟ ᱫᱩᱨᱜᱟ ᱵᱟᱞᱟ᱾ ᱦᱚᱸᱜᱼᱚᱭ ᱡᱮ ᱟᱹᱛᱩ ᱨᱮᱱᱟᱜ ᱧᱩᱛᱩᱢ ᱞᱟᱹᱭ ᱠᱮᱫᱟᱢ, ᱟᱨ ᱱᱚᱣᱟ ᱫᱚ ᱟᱢᱟᱜ ᱡᱟᱱᱟᱢ ᱟᱹᱛᱩ ᱠᱟᱱᱟ᱾ ᱚᱱᱟ ᱛᱟᱭᱱᱚᱢ, ᱵᱟᱯᱞᱟ ᱦᱩᱭ ᱛᱟᱭᱱᱚᱢ ᱟᱢᱟᱜ ᱱᱟᱹᱭᱦᱟᱨ ᱫᱚ? ᱱᱟᱹᱭᱦᱟᱨ ᱫᱚ ᱦᱩᱭᱩᱜ ᱠᱟᱱᱟ ᱠᱟᱸᱴᱟᱰᱤ, ᱟᱲᱥᱟ ᱛᱷᱟᱱᱟ, ᱯᱩᱨᱩᱞᱤᱭᱟᱹ ᱨᱮᱜᱮ᱾ ᱟᱨ ᱥᱮᱪᱮᱫ ᱫᱚ ᱚᱠᱟ ᱠᱚᱨᱮ ᱦᱩᱭ ᱠᱟᱱᱟ? ᱚᱞᱚᱜ ᱯᱟᱲᱦᱟᱣ ᱫᱚ ᱯᱨᱟᱭᱢᱟᱨᱤ ᱥᱠᱩᱞ ᱫᱚ ᱫᱩᱵᱨᱟᱡᱽᱯᱩᱨ ᱟᱹᱛᱩ ᱨᱮᱜᱤᱧ ᱯᱟᱲᱦᱟᱣ ᱟᱠᱟᱫᱟ᱾ ᱟᱨ ᱢᱟᱫᱽᱫᱷᱚᱢᱤᱠ ᱫᱚᱧ ᱮᱢ ᱠᱟᱫᱟ ᱡᱷᱟᱯᱲᱟ ᱦᱟᱭ ᱥᱠᱩᱞ ᱠᱷᱚᱱ 1970 ᱥᱟᱞ ᱨᱮ᱾ ᱢᱟᱫᱽᱫᱷᱚᱢᱤᱠ ᱛᱟᱭᱱᱚᱢ ᱚᱱᱛᱮ ᱫᱚ ᱵᱟᱢ ᱪᱟᱞᱟᱣ ᱫᱟᱲᱮ ᱠᱟᱣᱫᱟ? ᱯᱩᱨᱩᱞᱤᱭᱟᱹ ᱱᱤᱥᱛᱟᱨᱤᱱᱤ ᱠᱚᱞᱮᱡᱽ ᱠᱷᱚᱱᱤᱧ ᱯᱟᱥ ᱟᱠᱟᱫᱟ 1974 ᱥᱟᱞ ᱨᱮ᱾ ᱜᱨᱮᱡᱩᱭᱮᱥᱚᱱ ᱮᱢ ᱠᱚᱨᱟᱣ ᱟᱠᱟᱫᱟ? ᱦᱮᱸ, 1974 ᱨᱮ᱾ 1974 ᱥᱟᱞ ᱨᱮ᱾ ᱦᱮᱸ, ᱦᱮᱸ᱾ 1974 ᱥᱟᱞ ᱨᱮᱦᱚᱸ, 70 ᱫᱚᱥᱚᱠ ᱨᱮᱱᱟᱜ ᱮᱛᱚᱦᱚᱵ ᱥᱮᱫ ᱠᱟᱱᱟ᱾ ᱩᱱ ᱚᱠᱛᱚ ᱟᱢ ᱱᱚᱜᱼᱚᱭ ᱡᱮ ᱜᱨᱮᱡᱩᱭᱮᱥᱚᱱ ᱮᱢ ᱠᱚᱢᱯᱞᱤᱴ ᱠᱮᱫᱟ, ᱢᱤᱫᱴᱟᱝ ᱟᱭᱳ ᱦᱚᱲ, ᱩᱱ ᱚᱠᱛᱚ ᱟᱨ ᱚᱱᱠᱟ ᱟᱭᱳ ᱦᱚᱲ ᱠᱚ ᱚᱱᱠᱟ ᱚᱞᱚᱜ ᱥᱮᱫ ᱠᱚ ᱛᱟᱦᱮᱸ ᱠᱟᱱᱟ? ᱛᱟᱦᱮᱸ ᱠᱟᱱᱟ ᱠᱚ, ᱠᱚᱢ ᱜᱮᱠᱚ ᱛᱟᱦᱮᱸ ᱠᱟᱱᱟ, ᱟᱹᱰᱤ ᱠᱚᱢ ᱠᱚ ᱛᱟᱦᱮᱸ ᱠᱟᱱᱟ, ᱞᱮᱠᱷᱟ ᱞᱮᱠᱷᱤ ᱞᱮ ᱛᱟᱦᱮᱸ ᱠᱟᱱᱟ᱾ ᱟᱢ ᱥᱟᱶ ᱟᱨ ᱚᱱᱠᱟ ᱛᱤᱱᱟᱹᱜ ᱜᱟᱱ ᱠᱚ ᱛᱟᱦᱮᱸ ᱠᱟᱱᱟ ᱠᱚᱞᱮᱡᱽ ᱨᱮ? ᱠᱚᱞᱮᱡᱽ ᱨᱮᱫᱚ ᱤᱧ ᱨᱮᱱ ᱥᱤᱱᱤᱭᱟᱨ ᱢᱤᱫᱴᱮᱡ ᱛᱟᱦᱮᱸ ᱠᱟᱱᱟ ᱱᱤᱥᱛᱟᱨᱤᱱᱤ ᱠᱚᱞᱮᱡᱽ ᱨᱮ, ᱩᱱᱤ ᱫᱚ ᱵᱟᱭ ᱠᱚᱢᱯᱞᱤᱴ ᱫᱟᱲᱮᱭᱟᱜ ᱛᱟᱦᱮᱸ ᱠᱟᱱᱟ᱾ ᱜᱨᱮᱡᱩᱭᱮᱥᱚᱱ ᱵᱟᱭ ᱠᱚᱢᱯᱞᱤᱴ ᱫᱟᱲᱮᱭᱟᱫᱟ? ᱦᱮᱸ, ᱯᱟᱹᱦᱤᱞ ᱩᱛᱟᱹᱨ ᱤᱧ ᱜᱤᱧ ᱠᱚᱢᱯᱞᱤᱴ ᱟᱠᱟᱫᱟ ᱟᱞᱮᱭᱟᱜ ᱠᱚᱞᱮᱡᱽ ᱠᱷᱚᱱ ᱫᱚ᱾ ᱟᱢ ᱠᱷᱚᱱ ᱡᱩᱱᱤᱭᱟᱨ ᱠᱚ ᱚᱱᱠᱟ ᱠᱚ ᱛᱟᱦᱮᱸ ᱠᱟᱱᱟ? ᱡᱩᱱᱤᱭᱟᱨ ᱠᱚᱫᱚ ᱟᱹᱰᱤ ᱡᱩᱱᱤᱭᱟᱨ ᱠᱚ ᱛᱟᱦᱮᱸ ᱠᱟᱱᱟ, 3-4 ᱥᱮᱨᱢᱟ ᱡᱩᱱᱤᱭᱟᱨ᱾ ᱛᱤᱱᱟᱹᱜ ᱜᱟᱱ ᱠᱚ ᱛᱟᱦᱮᱸ ᱠᱟᱱᱟ? ᱞᱮᱠᱷᱟ ᱥᱩᱢᱩᱝ? ᱞᱮᱠᱷᱟ ᱥᱩᱢᱩᱝ ᱜᱮ᱾ ᱩᱱᱠᱩ ᱦᱚᱸ ᱚᱱᱠᱟ ᱜᱨᱮᱡᱩᱭᱮᱥᱚᱱ ᱠᱚ ᱠᱚᱢᱯᱞᱤᱴ ᱟᱠᱟᱫᱟ? ᱦᱮᱸ, ᱠᱚᱢᱯᱞᱤᱴ ᱟᱠᱟᱫᱟ ᱠᱚ᱾ ᱠᱚᱢᱯᱞᱤᱴ ᱟᱠᱟᱫᱟ ᱠᱚ᱾ ᱦᱚᱸᱜᱼᱚᱭ ᱡᱮ ᱦᱚᱸᱜᱼᱚ ᱱᱚᱝᱠᱟᱱ ᱚᱠᱛᱚ ᱨᱮ ᱡᱟᱦᱟᱸ ᱚᱠᱛᱚ ᱨᱮ ᱟᱵᱚᱨᱮᱱ ᱠᱩᱲᱤ ᱜᱤᱫᱽᱨᱟᱹ ᱠᱚ ᱚᱞᱚᱜ ᱥᱮᱫ ᱵᱟᱝ ᱠᱚ ᱦᱤᱡᱩᱜ ᱠᱟᱱᱟ, ᱩᱱᱟᱹᱜ ᱵᱟᱝ ᱠᱚ ᱞᱟᱦᱟ ᱦᱮᱡ ᱟᱠᱟᱱᱟ, ᱦᱚᱸᱜᱼᱚ ᱱᱚᱝᱠᱟᱱ ᱢᱤᱫᱴᱟᱝ ᱚᱠᱛᱚ ᱨᱮ ᱟᱢ ᱜᱨᱮᱡᱩᱭᱮᱥᱚᱱ ᱮᱢ ᱠᱚᱢᱯᱞᱤᱴ ᱠᱮᱫᱟ, ᱜᱨᱮᱡᱩᱭᱮᱴ ᱮᱱᱟᱢ ᱢᱤᱫᱴᱟᱝ ᱠᱩᱲᱤ ᱦᱚᱯᱚᱱ ᱦᱩᱭ ᱠᱟᱛᱮ ᱨᱮᱦᱚᱸ, ᱪᱮᱫ ᱞᱮᱠᱟᱢ ᱟᱴᱠᱟᱨ ᱞᱮᱫᱟ ᱩᱱ ᱚᱠᱛᱚ? ᱟᱥᱚᱞᱮ ᱤᱧ ᱫᱚ ᱚᱞᱚᱜ ᱯᱟᱲᱦᱟᱣ ᱥᱮᱱ ᱜᱮ ᱡᱷᱳᱸᱠ ᱛᱟᱦᱮᱸ ᱠᱟᱱ ᱛᱤᱧᱟᱹ ᱵᱮᱥᱤ᱾ ᱟᱨ ᱤᱧ ᱵᱟᱵᱟᱭ ᱛᱟᱦᱮᱸ ᱠᱟᱱᱟ, ᱤᱱᱟᱹ ᱩᱱᱤᱭᱟᱜ ᱥᱚᱯᱚᱦᱚᱫ ᱛᱮ, ᱜᱚᱲᱚ ᱥᱚᱯᱚᱦᱚᱫ ᱛᱮᱜᱮᱧ ᱧᱟᱢ ᱠᱟᱫᱟ᱾ ᱟᱪᱪᱷᱟ, ᱵᱟᱵᱟ ᱠᱤ ᱡᱟᱦᱟᱸ ᱨᱮ ᱠᱟᱹᱢᱤ ᱛᱟᱦᱮᱸᱫ? ᱵᱟᱝᱟ, ᱵᱟᱵᱟ ᱫᱚ ᱪᱟᱥᱵᱟᱥ ᱜᱮ ᱛᱟᱦᱮᱸ ᱠᱟᱱ ᱛᱟᱭᱟ᱾ ᱠᱟᱹᱢᱤ ᱡᱤᱭᱚᱱ ᱫᱚ ᱚᱠᱟ ᱥᱟᱞ ᱠᱷᱚᱱ ᱮᱦᱚᱵ ᱮᱱ ᱛᱟᱢᱟ? ᱠᱟᱹᱢᱤ ᱫᱚ 1976 ᱥᱟᱞ ᱰᱤᱥᱮᱢᱵᱚᱨ ᱪᱟᱸᱫᱚ ᱠᱷᱚᱱ᱾ ᱚᱠᱟ ᱵᱤᱵᱷᱟᱜᱽ ᱨᱮ? ᱚᱱᱟ ᱨᱮᱞ ᱨᱮ ᱡᱩᱱᱤᱭᱟᱨ ᱠᱞᱟᱨᱠ ᱨᱤᱧ ᱯᱳᱥᱴᱤᱝ ᱞᱮᱱᱟ᱾ ᱚᱠᱟᱨᱮ ᱚᱱᱟ ᱫᱚ ᱯᱳᱥᱴᱤᱝ ᱦᱩᱭᱮᱱᱟ? ᱟᱫᱽᱨᱟ ᱨᱮ᱾ ᱟᱫᱽᱨᱟ ᱨᱮᱜᱮ᱾ ᱟᱨ ᱱᱤᱛᱚᱜ ᱚᱠᱟᱨᱮ ᱢᱮᱱᱟᱜ ᱢᱮᱭᱟ? ᱱᱤᱛᱚᱜ ᱟᱫᱽᱨᱟ ᱨᱮᱜᱮ ᱢᱤᱱᱟᱹᱧᱟ᱾ ᱢᱟᱱᱮ ᱚᱸᱰᱮ ᱜᱮᱢ ᱡᱚᱭᱮᱱ ᱟᱠᱟᱫᱟ, ᱱᱤᱛᱚᱜ ᱦᱚᱸ ᱚᱸᱰᱮ ᱜᱮᱢ ᱠᱟᱹᱢᱤ ᱠᱟᱱᱟ? ᱦᱮᱸ᱾ ᱦᱳᱭ, ᱱᱩᱱ ᱥᱮᱨᱢᱟ ᱢᱤᱫᱴᱟᱝ ᱡᱟᱭᱜᱟ ᱨᱮᱜᱮᱢ ᱠᱟᱹᱢᱤ ᱤᱫᱤᱭᱮᱫᱟ᱾ ᱤᱱᱟᱹ ᱛᱟᱭᱱᱚᱢ ᱟᱢᱟᱜ ᱜᱷᱟᱨᱚᱸᱡᱽ ᱡᱤᱭᱚᱱ ᱫᱚ ᱚᱠᱟ ᱥᱟᱞ ᱠᱷᱚᱱ ᱮᱦᱚᱵ ᱮᱱᱟ? ᱜᱷᱟᱨᱚᱸᱡᱽ ᱫᱚ 1986 ᱠᱷᱚᱱ᱾ ᱩᱱᱤᱭᱟᱜ ᱧᱩᱛᱩᱢ ᱞᱟᱹᱭ ᱫᱟᱲᱮᱭᱟᱜᱼᱟ? ᱩᱱᱤ ᱫᱚ ᱜᱳᱵᱤᱱᱫᱚ ᱢᱟᱹᱡᱷᱤ᱾ ᱢᱩᱨᱢᱩ ᱠᱟᱱᱟᱞᱮ, ᱟᱫᱚ ᱢᱟᱹᱡᱷᱤ ᱜᱮᱞᱮ ᱚᱞᱚᱜᱚᱜᱼᱟ ᱛᱚ ᱟᱞᱮ ᱫᱚ᱾ ᱟᱠᱚ ᱦᱚᱸ ᱢᱩᱨᱢᱩ ᱠᱟᱱᱟ ᱠᱚ? ᱦᱮᱸ, ᱦᱮᱸ᱾ ᱟᱯᱮ ᱦᱚᱸ ᱢᱩᱨᱢᱩ ᱠᱟᱱᱟ ᱟᱞᱮ ᱫᱚ ᱥᱚᱨᱮᱱ ᱞᱤᱧ ᱛᱟᱦᱮᱸ ᱠᱟᱱᱟ᱾ ᱚ, ᱟᱪᱪᱷᱟ, ᱟᱯᱮ ᱫᱚ ᱥᱚᱨᱮᱱ ᱯᱮ ᱛᱟᱦᱮᱸ ᱠᱟᱱᱟ᱾ ᱟᱢ ᱠᱤ ᱡᱟᱦᱟᱸ ᱛᱤᱥ ᱱᱚᱝᱠᱟᱢ ᱠᱷᱚᱸᱫᱽᱨᱚᱸᱫ ᱟᱠᱟᱫᱟ ᱵᱟ ᱩᱭᱦᱟᱹᱨ ᱵᱷᱟᱵᱽᱱᱟ ᱟᱠᱟᱫᱟᱢ, ᱟᱯᱮ ᱪᱮᱫᱟᱜ ᱯᱮ ᱢᱟᱹᱡᱷᱤ, ᱪᱮᱫᱟᱜ ᱯᱮ ᱚᱞ ᱮᱱᱟ? ᱱᱤᱭᱟᱹ ᱛᱚ ᱟᱹᱰᱤ ᱫᱤᱱ ᱠᱷᱚᱱ ᱜᱮᱠᱚ ᱚᱞ ᱟᱹᱜᱩᱭᱮᱫᱟ, ᱟᱫᱚ ᱱᱤᱭᱟᱹ ᱵᱮᱯᱟᱨ ᱨᱮᱫᱚ ᱩᱱᱟᱹᱜ ᱵᱷᱟᱹᱜᱤ ᱠᱟᱛᱮ ᱫᱚ ᱵᱟᱹᱧ ᱢᱮᱱ ᱫᱟᱲᱮᱭᱟᱜ ᱠᱮᱭᱟ᱾ ᱟᱪᱪᱷᱟ, ᱟᱢ ᱫᱚ ᱱᱤᱛᱚᱜ ᱧᱩᱢ ᱩᱨᱩᱢ ᱚᱱᱚᱞᱤᱭᱟᱹ ᱞᱮᱠᱟᱛᱮᱢ ᱵᱟᱪᱷᱟᱜᱼᱟ, ᱥᱟᱱᱛᱟᱲᱤ ᱥᱟᱶᱦᱮᱫ ᱨᱤᱱᱤᱡ ᱠᱟᱹᱦᱱᱤ ᱚᱱᱚᱞᱤᱭᱟᱹ ᱞᱮᱠᱟᱛᱮᱢ ᱵᱟᱪᱷᱟᱜᱼᱟ᱾ ᱱᱚᱜᱼᱚᱭ ᱡᱮ ᱚᱞ ᱵᱮᱞᱮᱢ ᱮᱦᱚᱵ ᱠᱮᱫᱟ, ᱛᱤᱥ ᱠᱷᱚᱱ? ᱟᱹᱰᱤ ᱠᱟᱹᱴᱤᱡ ᱵᱮᱲᱟ ᱠᱷᱚᱱ ᱜᱮ ᱚᱞ ᱫᱚᱧ ᱮᱦᱚᱵ ᱟᱠᱟᱫᱟ, ᱡᱚᱠᱷᱚᱱ ᱥᱠᱩᱞ ᱨᱤᱧ ᱯᱟᱲᱦᱟᱜ ᱛᱚᱠᱷᱚᱱ ᱜᱮ᱾ ᱚᱠᱟ ᱠᱞᱟᱥ ᱨᱮᱢ ᱯᱟᱲᱦᱟᱜᱼᱟ ᱩᱱ ᱫᱚ? ᱚᱱᱟ 7-8 ᱠᱷᱚᱱ ᱜᱮ᱾ 7-8 ᱠᱷᱚᱱ ᱜᱮ᱾ ᱟᱫᱚ ᱩᱱ ᱫᱚ ᱪᱷᱚᱲᱟ ᱠᱚᱧ ᱚᱞᱮᱫ ᱛᱟᱦᱮᱸ ᱠᱟᱱᱟ ᱵᱟᱝᱞᱟ ᱛᱮᱜᱮ᱾ ᱟᱪᱪᱷᱟ, ᱯᱳᱭᱞᱳ ᱚᱞ ᱫᱚ ᱵᱟᱝᱞᱟ ᱛᱮ? ᱦᱮᱸ, ᱦᱮᱸ᱾ ᱥᱟᱱᱛᱟᱲᱤ ᱛᱮ ᱛᱤᱥ ᱠᱷᱚᱱ ᱚᱞᱮᱢ ᱮᱦᱚᱵ ᱠᱮᱫᱟ? ᱥᱟᱱᱛᱟᱲᱤ ᱫᱚ ᱚᱞᱤᱧ ᱮᱦᱚᱵ ᱠᱮᱫᱟ 77-78 ᱠᱷᱚᱱ᱾ ᱪᱮᱫ ᱮᱢ ᱚᱞ ᱞᱮᱫᱟ ᱯᱳᱭᱞᱳ? ᱯᱳᱭᱞᱳ ᱫᱚ ᱚᱱᱮ ᱯᱷᱩᱨᱟᱹᱱ ᱢᱮᱱᱛᱮ ᱢᱤᱫᱴᱟᱝ ᱠᱟᱹᱦᱱᱤ ᱪᱷᱟᱯᱟ ᱞᱮᱱ ᱛᱤᱧᱟᱹ᱾ ᱟᱪᱪᱷᱟ, ᱟᱢ ᱫᱚ ᱮᱛᱚᱦᱚᱵ ᱠᱷᱚᱱ ᱜᱮ ᱠᱟᱹᱦᱱᱤ ᱜᱮᱢ ᱚᱞ ᱟᱹᱜᱩᱭᱮᱫᱟ᱾ ᱟᱢ ᱠᱤ ᱚᱱᱚᱬᱦᱮ ᱥᱮ ᱚᱱᱚᱞ ᱥᱮ ᱜᱟᱭᱟᱱ, ᱱᱚᱣᱟ ᱠᱚᱫᱚ ᱵᱟᱢ ᱚᱞ ᱵᱟᱲᱟ ᱟᱠᱟᱫᱟ? ᱢᱤᱫ ᱵᱟᱨ ᱤᱭᱟᱹ ᱫᱚ ᱚᱱᱚᱬᱦᱮᱧ ᱚᱞ ᱟᱠᱟᱫᱟ, ᱢᱮᱱᱠᱷᱟᱱ ᱤᱱᱟᱹ ᱤᱭᱟᱹ ᱫᱚ ᱦᱩᱭᱩᱜ ᱠᱟᱱᱟ, ᱢᱩᱞ ᱫᱚ ᱦᱩᱭᱩᱜ ᱠᱟᱱᱟ ᱠᱟᱹᱦᱱᱤ ᱚᱞ ᱜᱮ᱾ ᱠᱟᱹᱦᱱᱤ ᱚᱞ ᱨᱮᱜᱮ ᱪᱮᱫᱟᱜ? ᱟᱪᱪᱷᱟ, ᱱᱚᱝᱠᱟᱱ ᱡᱟᱦᱟᱱᱟᱜ ᱠᱟᱨᱚᱱ ᱢᱮᱱᱟᱜᱼᱟ? ᱠᱟᱹᱦᱱᱤ ᱜᱤᱧ ᱚᱞᱟ, ᱚᱱᱚᱬᱦᱮ ᱫᱚ ᱵᱟᱹᱧ ᱚᱞᱟ? ᱟᱥᱚᱞᱮ ᱠᱟᱹᱦᱱᱤ ᱛᱟᱞᱟᱛᱮ ᱪᱮᱫ, ᱤᱧ ᱫᱚ ᱥᱚᱢᱟᱡᱽ ᱨᱮᱱ ᱦᱚᱲᱟᱜ ᱠᱟᱛᱷᱟ ᱠᱚ ᱮᱢᱟᱱ ᱠᱚᱧ ᱯᱟᱥᱱᱟᱣ ᱫᱟᱲᱮᱭᱟᱜᱼᱟ, ᱤᱱᱟᱹ ᱟᱥᱟ ᱠᱟᱛᱮ ᱜᱮ ᱚᱞ ᱤᱧ ᱫᱷᱩᱨᱟᱹᱣ ᱠᱟᱱᱟ᱾ ᱥᱚᱡᱷᱮᱢ ᱵᱩᱡᱷᱟᱹᱣᱟ ᱠᱟᱹᱦᱱᱤ ᱛᱟᱞᱟ ᱛᱮᱜᱮ ᱯᱷᱩᱴᱮᱞ ᱨᱟᱠᱟᱵ, ᱦᱮᱸ, ᱦᱮᱸ, ᱦᱮᱸ᱾ ᱥᱚᱢᱟᱡᱽ ᱨᱮᱱᱟᱜ ᱠᱟᱛᱷᱟ ᱥᱮ ᱠᱚ, ᱦᱮᱸ᱾ ᱢᱟᱹᱱᱢᱤᱭᱟᱜ ᱢᱚᱱᱮ ᱨᱮᱱᱟᱜ ᱠᱟᱛᱷᱟ, ᱦᱮᱸ, ᱦᱮᱸ᱾ ᱟᱨ ᱱᱚᱣᱟ ᱠᱚ᱾ ᱦᱚᱸᱜᱼᱚᱭ ᱡᱮ ᱚᱞ ᱵᱤᱞᱮᱢ ᱮᱦᱚᱵ ᱠᱮᱫᱟ, ᱚᱠᱚᱭᱟᱜ ᱩᱫᱽᱜᱟᱹᱣ ᱛᱟᱦᱮᱸ ᱠᱟᱱᱟ? ᱩᱫᱽᱜᱟᱹᱣ ᱛᱟᱦᱮᱸ ᱠᱟᱱᱟ, ᱢᱟᱱᱮ ᱩᱱ ᱫᱚ ᱵᱟᱵᱟᱭ ᱛᱟᱦᱮᱸ ᱠᱟᱱᱟ ᱛᱚ᱾ ᱟᱫᱚ ᱚᱞᱟᱹᱧ ᱟᱨ ᱚᱞ ᱠᱟᱛᱮ ᱩᱱᱤᱜᱤᱧ ᱟᱸᱡᱚᱢᱟᱭ ᱠᱟᱱ ᱛᱟᱦᱮᱸ ᱠᱟᱱᱟ᱾ ᱟᱫᱚ ᱩᱱᱤᱜᱮᱭ ᱩᱫᱽᱜᱟᱹᱣᱤᱧ ᱠᱟᱱ ᱛᱟᱦᱮᱱᱟ, ᱱᱚᱝᱠᱟ ᱜᱮ ᱚᱞ ᱤᱫᱤᱭ ᱢᱮ, ᱦᱟᱯᱮᱱ ᱢᱤᱫ ᱫᱤᱱ ᱚᱱᱛᱮ ᱦᱟᱨᱟ ᱵᱩᱨᱩᱜ ᱜᱮᱭᱟ᱾ ᱦᱮᱸ, ᱚᱞ ᱫᱤᱠ ᱛᱮᱦᱚᱸᱢ ᱥᱮᱬᱟᱭᱟ, ᱱᱤᱭᱟᱹ ᱜᱮ ᱢᱤᱛᱟᱹᱧ ᱠᱟᱱ ᱛᱟᱦᱮᱸ ᱠᱟᱱᱟ᱾ ᱚᱠᱟ ᱠᱚᱨᱮ ᱚᱞ ᱠᱚ ᱪᱷᱟᱯᱟ ᱟᱠᱟᱱ ᱛᱟᱢᱟ? ᱟᱫᱚ ᱵᱟᱝᱞᱟ ᱛᱤᱧ ᱚᱞᱮᱫ ᱛᱟᱦᱮᱸ ᱠᱟᱱ ᱛᱮ, ᱟᱫᱚ ᱚᱱᱟ ᱵᱟᱝᱞᱟ ᱯᱚᱛᱨᱤᱠᱟ ᱫᱤᱜᱚᱱᱛᱚ, ᱰᱚᱦᱚᱨ, ᱠᱮᱛᱚᱠᱤ, ᱠᱤᱥᱴᱤ, ᱪᱷᱚᱛᱨᱟᱠ, ᱥᱟᱱᱛᱟᱲᱤ ᱛᱮᱱᱟᱜ ᱠᱚ? ᱵᱟᱸᱠᱩᱲᱟ ᱞᱳᱠᱚ ᱥᱚᱝᱥᱠᱨᱤᱛᱤ, ᱤᱱᱟᱹ ᱠᱚᱛᱮ᱾ ᱟᱨ ᱥᱟᱱᱛᱟᱲᱤ ᱫᱚ ᱛᱮᱛᱨᱮ, ᱥᱤᱞᱤ, ᱦᱟᱹᱨᱭᱟᱹᱲ ᱥᱟᱠᱟᱢ, ᱜᱤᱨᱩ, ᱟᱨ ᱱᱤᱛ ᱦᱚᱸᱧ ᱚᱞᱮᱫ ᱜᱮᱭᱟ, ᱟᱫᱚ ᱢᱮᱦᱱᱚᱛᱤᱭᱟᱹ ᱟᱲᱟᱝ, ᱤᱱᱟᱹ ᱠᱚᱛᱮ᱾ ᱟᱢᱟᱜ ᱯᱳᱭᱞᱳ ᱚᱞ ᱫᱚ ᱚᱠᱟ ᱥᱟᱞ ᱨᱮ ᱪᱷᱟᱯᱟ ᱞᱮᱱᱟ? ᱚᱱᱟ ᱛᱟᱦᱮᱸ ᱠᱟᱱᱟ 1982 ᱥᱟᱞᱨᱮ, ᱥᱟᱱᱛᱟᱲᱤ ᱚᱞ ᱫᱚ᱾ ᱚᱠᱟᱨᱮ ᱪᱷᱟᱯᱟ ᱞᱮᱱᱟ ᱚᱱᱟ ᱫᱚ? ᱚᱱᱟ ᱫᱚ ᱛᱮᱛᱨᱮ ᱨᱮ ᱚᱞ ᱪᱷᱟᱯᱟ ᱞᱮᱱᱟ᱾ ᱠᱟᱹᱦᱱᱤ? ᱠᱟᱹᱦᱱᱤ᱾ ᱪᱮᱫ ᱧᱩᱛᱩᱢ ᱛᱟᱦᱮᱸ ᱠᱟᱱᱟ ᱚᱱᱟ? ᱯᱷᱩᱨᱟᱹᱱ, ᱯᱷᱩᱨᱟᱹᱱ, ᱯᱷᱩᱨᱟᱹᱱ᱾ ᱯᱷᱩᱨᱟᱹᱱ᱾ ᱯᱷᱩᱨᱟᱹᱱ ᱠᱟᱹᱦᱱᱤ ᱨᱮ ᱟᱢ ᱪᱮᱫ ᱮᱢ ᱩᱫᱩᱜ ᱟᱠᱟᱫᱟ, ᱪᱮᱫ ᱮᱢ ᱥᱚᱫᱚᱨ ᱟᱠᱟᱫᱟ? ᱤᱱᱟᱹ ᱡᱚᱠᱷᱟᱱ ᱫᱚ ᱯᱩᱨᱩᱞᱤᱭᱟᱹ ᱡᱮᱞᱟ ᱨᱮ ᱰᱟᱹᱱ ᱵᱤᱨᱩᱫᱽ ᱨᱮ, ᱰᱟᱹᱱ ᱵᱤᱨᱩᱫᱽ ᱨᱮ ᱢᱤᱫᱴᱟᱝ ᱟᱸᱫᱳᱲ ᱪᱟᱞᱟᱜ ᱠᱟᱱ ᱛᱟᱦᱮᱸ ᱠᱟᱱᱟ᱾ ᱟᱫᱚ ᱤᱱᱟᱹ ᱟᱸᱫᱳᱲ ᱨᱮᱭᱟᱜ ᱦᱚᱭ ᱜᱮ ᱤᱱᱟᱹ ᱦᱚᱲᱢᱚ ᱨᱮ ᱜᱩᱨᱞᱟᱹᱣ ᱞᱮᱱᱟ ᱡᱮ ᱠᱩᱲᱤ ᱦᱚᱯᱚᱱ ᱠᱚ ᱰᱟᱹᱱ ᱧᱩᱛᱩᱢ ᱛᱮᱠᱚ ᱵᱚᱫᱱᱟᱢ ᱠᱚᱣᱟ ᱛᱚ, ᱟᱨ ᱢᱤᱫᱴᱟᱝ ᱥᱟᱥᱚᱱ ᱦᱚᱸᱠᱚ ᱥᱟᱥᱚᱱ ᱠᱚᱣᱟ᱾ ᱟᱫᱚ ᱤᱱᱟᱹ ᱵᱤᱨᱩᱫᱽ ᱨᱮᱜᱮ ᱚᱞ ᱞᱟᱹᱜᱤᱫ ᱤᱧ ᱪᱮᱥᱴᱟ ᱞᱮᱫᱟ᱾ ᱟᱫᱚ ᱚᱱᱟ ᱛᱮᱜᱮ ᱯᱷᱩᱨᱟᱹᱱ ᱠᱟᱹᱦᱱᱤ ᱨᱤᱧ ᱚᱞ ᱟᱠᱟᱫᱟ᱾ ᱱᱚᱣᱟ ᱠᱟᱹᱦᱱᱤ ᱫᱚ ᱰᱟᱹᱱ ᱵᱤᱨᱩᱫᱽ ᱨᱮᱱᱟᱜ ᱠᱟᱹᱦᱱᱤ ᱠᱟᱱᱟ᱾ ᱦᱮᱸ᱾ ᱟᱪᱪᱷᱟ, ᱦᱚᱸᱜᱼᱚᱭ ᱡᱮ ᱱᱚᱣᱟ ᱠᱟᱛᱷᱟ ᱠᱟᱛᱷᱟ ᱛᱤᱧ ᱛᱟᱦᱞᱮᱧ ᱠᱩᱞᱤ ᱞᱮᱢ ᱜᱮ, ᱟᱵᱚ ᱛᱤᱱᱟᱹᱜ ᱟᱵᱚ ᱰᱟᱹᱱ ᱠᱚᱠᱚ ᱢᱮᱱᱛᱮ ᱠᱚ ᱪᱷᱟᱹᱴᱭᱟᱹᱨᱚᱜ ᱠᱟᱱᱟ, ᱠᱩᱲᱤ ᱦᱚᱯᱚᱱ ᱠᱚᱜᱮ ᱠᱚ ᱡᱟᱹᱥᱛᱤ ᱠᱚ ᱪᱷᱟᱹᱴᱭᱟᱹᱨᱚᱜ ᱠᱟᱱᱟ, ᱠᱩᱲᱤ ᱦᱚᱯᱚᱱ ᱜᱮ ᱠᱚ ᱰᱟᱹᱱᱮᱫ ᱠᱚᱣᱟ ᱠᱚ᱾ ᱟᱢ ᱦᱚᱸ ᱢᱤᱫᱴᱟᱝ ᱠᱩᱲᱤ ᱦᱚᱯᱚᱱ ᱚᱱᱚᱞᱤᱭᱟᱹ ᱠᱟᱱᱟᱢ᱾ ᱟᱢ ᱚᱠᱟ ᱞᱮᱠᱟᱢ ᱟᱴᱠᱟᱨᱟ? ᱟᱥᱚᱞᱮ ᱟᱹᱰᱤ ᱫᱩᱠ ᱜᱤᱧ ᱟᱹᱭᱠᱟᱹᱣᱟ᱾ ᱪᱮᱫᱟᱜ ᱱᱚᱣᱟ ᱠᱩᱲᱤ ᱦᱚᱯᱚᱱ ᱪᱮᱛᱟᱱ ᱜᱮᱠᱚ, ᱠᱩᱲᱤ ᱦᱚᱯᱚᱱ ᱜᱮᱠᱚ ᱵᱟᱪᱷᱟᱣ ᱠᱚᱣᱟ ᱛᱚ ᱰᱟᱹᱱ ᱢᱮᱱᱛᱮ᱾ ᱟᱨ ᱧᱮᱞᱚᱜᱚᱜ ᱠᱟᱱᱟ, ᱡᱟᱦᱟᱸᱭ ᱨᱮᱱ ᱵᱟᱝ ᱠᱚ ᱛᱟᱦᱮᱱᱟ ᱥᱮᱨᱚᱠᱚᱢ, ᱡᱮᱢᱚᱱ ᱨᱟᱺᱰᱤ, ᱪᱷᱟᱹᱰᱣᱤ ᱠᱚᱠᱚ ᱛᱟᱦᱮᱱᱟ ᱛᱚ, ᱩᱱᱠᱩ ᱪᱮᱛᱟᱱ ᱜᱮ ᱢᱤᱫᱴᱟᱝ ᱥᱳᱥᱚᱱ ᱞᱮᱠᱟᱛᱮᱠᱚ ᱟᱥᱚᱞᱮ ᱵᱟᱪᱷᱱᱟᱣᱮᱫ ᱠᱚᱣᱟ᱾ ᱱᱚᱣᱟ ᱠᱤ ᱴᱷᱤᱠᱚᱜ ᱠᱟᱱᱟ? ᱱᱚᱣᱟ ᱛᱚ ᱴᱷᱤᱠ ᱛᱚ ᱵᱟᱝ ᱠᱟᱱᱟ᱾ ᱟᱨ ᱱᱤᱭᱟᱹ ᱫᱚ ᱟᱸᱫᱷᱟ ᱯᱟᱹᱛᱭᱟᱹᱣ ᱦᱚᱛᱮ ᱛᱮᱜᱮ ᱠᱚ ᱠᱚᱨᱟᱣ ᱮᱫᱟ᱾ ᱪᱮᱫ ᱪᱮᱫ ᱯᱚᱛᱚᱵ ᱠᱚᱢ ᱪᱷᱟᱯᱟ ᱥᱚᱫᱚᱨ ᱟᱠᱟᱫᱟ? ᱯᱚᱛᱚᱵ ᱢᱮᱱᱛᱮ ᱫᱚ ᱢᱤᱫᱴᱟᱝ ᱜᱮ ᱠᱟᱹᱦᱱᱤ ᱯᱩᱛᱷᱤ ᱩᱰᱩᱠ ᱟᱠᱟᱱ ᱛᱤᱧᱟᱹ ᱱᱤᱭᱟᱹ ᱪᱟᱞᱟᱣᱮᱱ ᱥᱮᱨᱢᱟ᱾ 10 ᱨᱮ, 2010? 2010 ᱨᱮ, ᱡᱟᱱᱩᱣᱟᱨᱤ ᱪᱟᱸᱫᱳ ᱨᱮ᱾ ᱟᱪᱪᱷᱟ, ᱚᱱᱟ ᱯᱩᱛᱷᱤ ᱨᱮᱱᱟᱜ ᱧᱩᱛᱩᱢ? ᱚᱱᱟ ᱫᱚ ᱛᱚᱞᱟᱥ᱾ ᱛᱚᱞᱟᱥ᱾ ᱛᱤᱱᱟᱹᱜ ᱜᱟᱱ ᱠᱟᱹᱦᱱᱤ ᱢᱮᱱᱟᱜᱼᱟ ᱚᱱᱟ ᱨᱮᱫᱚ? ᱚᱱᱟ ᱫᱚ 16ᱴᱤ ᱠᱟᱹᱦᱱᱤ ᱢᱮᱱᱟᱜ ᱛᱤᱧᱟᱹ᱾ 16ᱴᱤ ᱠᱟᱹᱦᱱᱤ ᱨᱮᱱᱟᱜ ᱢᱤᱫᱴᱟᱝ ᱥᱚᱝᱠᱚᱞᱚᱱ ᱮᱢ ᱩᱰᱩᱠ ᱠᱟᱫᱟ? ᱩᱰᱩᱠ ᱟᱠᱟᱫᱟ, ᱚᱱᱮ ᱢᱟᱱᱵᱷᱩᱢ ᱥᱟᱱᱛᱟᱞᱤ ᱮᱠᱟᱰᱮᱢᱤ ᱠᱷᱚᱱ ᱠᱚ ᱩᱰᱩᱠ ᱟᱠᱟᱫ ᱛᱤᱧᱟᱹ᱾ ᱩᱰᱩᱠ ᱠᱟᱫᱟ ᱠᱚ᱾ ᱦᱮᱸ᱾ ᱦᱚᱸᱜᱼᱚᱭ ᱡᱮ 16ᱴᱤ ᱠᱟᱹᱦᱱᱤ ᱨᱮᱱᱟᱜ ᱥᱚᱝᱠᱚᱞᱚᱱ, ᱛᱚᱞᱟᱥ, ᱟᱢ ᱚᱠᱟᱴᱟᱜ ᱠᱟᱹᱦᱱᱤ ᱡᱷᱚᱛᱚ ᱠᱷᱚᱱᱮᱢ ᱠᱩᱥᱤ ᱠᱟᱣᱫᱟ ᱟᱢᱟᱜ ᱵᱤᱪᱟᱹᱨ ᱛᱮ, ᱟᱢᱟᱜ ᱦᱩᱫᱤᱥ ᱛᱮ? ᱤᱧᱟᱹᱜ ᱵᱤᱪᱟᱹᱨ ᱫᱚ ᱥᱟᱹᱜᱟᱹᱭ ᱢᱮᱱᱛᱮ ᱢᱤᱫᱴᱟᱝ ᱠᱟᱹᱦᱱᱤ᱾ ᱪᱮᱫ ᱢᱮᱱᱟᱜᱼᱟ ᱚᱱᱟ ᱠᱟᱹᱦᱱᱤ ᱨᱮ? ᱚᱱᱟ ᱫᱚ ᱟᱵᱚ ᱥᱟᱱᱛᱟᱲ ᱥᱚᱢᱟᱡᱽ ᱵᱷᱤᱛᱤᱨ ᱨᱮ ᱡᱮᱢᱚᱱ ᱟᱵᱚ ᱟᱵᱚ ᱵᱷᱤᱛᱤᱨ ᱛᱮᱜᱮ ᱠᱚ ᱪᱷᱤᱱ ᱵᱷᱮᱫᱮᱫ ᱵᱚᱱᱟ ᱛᱚ᱾ ᱦᱮᱸ᱾ ᱤᱱᱟᱹ ᱛᱮ ᱡᱟᱛᱮ ᱟᱞᱚ ᱵᱚᱱ ᱥᱚᱡᱷᱮᱜ ᱢᱟ, ᱚᱱᱟ ᱠᱷᱚᱱ ᱛᱮ ᱢᱟᱱᱮ ᱥᱚᱴᱷᱤᱠ ᱦᱚᱨ ᱛᱮᱵᱚᱱ ᱩᱰᱩᱝᱚᱜ ᱢᱟ, ᱤᱱᱟᱹᱜᱤᱧ ᱚᱞᱤᱧ ᱪᱮᱥᱴᱟ ᱟᱠᱟᱫᱟ᱾ ᱮᱛᱚᱦᱚᱵ ᱠᱷᱚᱱ ᱱᱤᱛᱚᱜ ᱫᱷᱟᱹᱵᱤᱡ ᱛᱮ ᱛᱤᱱᱟᱹᱜ ᱜᱟᱱ ᱠᱟᱹᱦᱱᱤᱢ ᱚᱞ ᱟᱠᱟᱫᱟ? ᱥᱮ ᱟᱭᱢᱟ ᱜᱤᱧ ᱚᱞ ᱟᱠᱟᱫᱟ᱾ ᱢᱚᱴᱟᱢᱩᱴᱤ ᱛᱟᱣ? ᱢᱚᱴᱟᱢᱩᱴᱤ ᱛᱟᱣ 25-30ᱴᱤ ᱛᱚ ᱦᱩᱭᱩᱜ ᱜᱮᱭᱟ᱾ 25-30ᱴᱤ ᱜᱟᱱ᱾ 25-30ᱴᱤ ᱵᱷᱤᱛᱨᱤ ᱨᱮ ᱡᱩᱫᱤᱧ ᱞᱟᱹᱭᱟ, ᱟᱢᱟᱜ ᱡᱷᱚᱛᱚ ᱠᱷᱚᱱ ᱠᱩᱥᱤᱭᱟᱜ ᱟᱢ, ᱟᱢ ᱢᱚᱱᱮᱭᱟᱢ ᱱᱚᱣᱟ ᱠᱚᱜᱮ ᱟᱭᱳ ᱦᱚᱲ ᱠᱚᱫᱚ ᱞᱮᱠᱷᱟ ᱥᱩᱢᱩᱝ ᱜᱮ ᱠᱟᱱᱟ ᱠᱚ᱾ ᱩᱱᱠᱩ ᱢᱩᱫᱽᱨᱮ ᱟᱢ ᱜᱮ ᱞᱟᱹᱭ ᱜᱟᱱᱚᱜᱼᱟ, ᱪᱮᱛᱟᱱ ᱫᱷᱟᱯ ᱨᱤᱱᱤᱡ ᱫᱚ ᱠᱟᱱᱟᱢ᱾ ᱚᱠᱟ ᱞᱮᱠᱟᱢ ᱟᱴᱠᱟᱨᱟ? ᱤᱧ ᱱᱤᱡᱮ ᱱᱤᱡᱮ ᱛᱮ ᱛᱚ ᱪᱮᱛᱟᱱ ᱫᱷᱟᱯ ᱨᱮ ᱠᱟᱹᱱᱟᱹᱧ ᱢᱮᱱᱛᱮ ᱛᱚ ᱵᱟᱹᱧ ᱢᱚᱱᱮᱭᱟ᱾ ᱯᱟᱹᱴᱷᱩᱣᱟᱹ ᱠᱚ ᱴᱷᱮᱱ ᱡᱩᱫᱤ ᱪᱮᱛᱟᱱ ᱫᱷᱟᱯ ᱨᱮ ᱥᱮᱴᱮᱨᱚᱜ ᱞᱮᱠᱟᱧ ᱛᱟᱦᱮᱱ, ᱛᱟᱦᱞᱮ ᱴᱷᱤᱠ ᱜᱮᱭᱟ᱾ ᱵᱤᱪᱟᱹᱨ ᱛᱚ, ᱚᱞ ᱨᱮᱭᱟᱜ ᱵᱤᱪᱟᱹᱨ ᱛᱚ ᱟᱨ ᱤᱧ ᱱᱤᱡᱮ ᱛᱮᱫᱚ ᱵᱟᱹᱧ ᱵᱤᱪᱟᱹᱨ ᱠᱮᱭᱟ᱾ ᱱᱚᱜᱼᱚᱭ ᱡᱮ ᱟᱭᱳ ᱦᱚᱲ ᱠᱚ ᱚᱞ ᱵᱮᱞ ᱥᱮᱫ ᱵᱟᱝ ᱠᱚ ᱞᱟᱦᱟ ᱦᱤᱡᱩᱜ ᱠᱟᱱᱟ, ᱚᱱᱠᱟ ᱱᱤᱛᱚᱜ ᱦᱚᱸ ᱞᱮᱠᱷᱟ ᱥᱩᱢᱩᱝ ᱜᱮ ᱢᱮᱱᱟᱜ ᱠᱚᱣᱟ, ᱱᱚᱣᱟ ᱨᱮᱱᱟᱜ ᱡᱟᱦᱟᱱᱟᱜ ᱟᱢ ᱦᱩᱫᱤᱥ ᱟᱠᱟᱫᱟᱢ? ᱪᱮᱫ ᱚᱡᱮ ᱦᱩᱭ ᱫᱟᱲᱮᱭᱟᱜᱼᱟ? ᱟᱥᱚᱞᱮ ᱠᱩᱲᱤ ᱦᱚᱯᱚᱱ ᱛᱚ ᱜᱷᱟᱨᱚᱸᱡᱽ ᱠᱟᱹᱢᱤ ᱨᱮᱜᱮ ᱵᱮᱥᱛᱚ ᱠᱚ ᱛᱟᱦᱮᱱᱟ, ᱡᱟᱹᱱᱤᱡ ᱥᱮᱨᱚᱠᱚᱢ ᱥᱚᱢᱚᱭ ᱵᱟᱝ ᱠᱚ ᱮᱢ ᱫᱟᱲᱮᱭᱟᱜᱼᱟ᱾ ᱟᱢ ᱦᱚᱸᱛᱚ ᱚᱱᱠᱟ ᱵᱮᱥᱛᱚ ᱠᱟᱹᱢᱤ ᱛᱟᱞᱟ ᱠᱷᱚᱱ ᱜᱮᱢ ᱨᱟᱠᱟᱵ ᱦᱮᱡ ᱟᱠᱟᱱᱟ᱾ ᱟᱢᱟᱜ ᱛᱚ ᱜᱷᱟᱨᱚᱸᱡᱽ ᱠᱟᱹᱢᱤ ᱦᱚᱸ ᱢᱮᱱᱟᱜ ᱛᱟᱢᱟ, ᱚᱯᱷᱤᱥ ᱨᱮᱱᱟᱜ ᱠᱟᱹᱢᱤ ᱦᱚᱸ ᱢᱮᱱᱟᱜ ᱛᱟᱢᱟ᱾ ᱛᱚ ᱤᱱᱟᱹ ᱫᱚ ᱱᱤᱭᱟᱹ ᱱᱮᱥᱟ ᱢᱮᱱ ᱛᱮᱜᱤᱧ ᱴᱷᱤᱠ ᱥᱟᱵ ᱟᱠᱟᱫᱟ᱾ ᱫᱤᱱ ᱠᱟᱞᱚᱢ ᱯᱚᱪᱷᱤᱢ ᱵᱟᱝᱞᱟ ᱥᱚᱨᱠᱟᱨᱟᱜ ᱵᱮᱼᱞᱟᱦᱟᱱᱛᱤ ᱜᱟᱛᱟᱠ ᱵᱷᱟᱹᱞᱟᱹᱭ ᱵᱤᱵᱷᱟᱜᱽ ᱯᱟᱦᱴᱟ ᱠᱷᱚᱱ ᱟᱢ ᱥᱟᱹᱫᱷᱩ ᱨᱟᱢᱪᱟᱸᱫᱽ ᱢᱩᱨᱢᱩ ᱩᱱᱩᱭᱦᱟᱹᱨ ᱥᱤᱨᱯᱟᱹ ᱠᱚ ᱪᱟᱞ ᱟᱠᱟᱫ ᱢᱮᱭᱟ᱾ ᱱᱚᱣᱟ ᱥᱤᱨᱯᱟᱹ ᱟᱛᱟᱝ ᱠᱟᱛᱮ ᱚᱠᱟ ᱞᱮᱠᱟᱢ ᱟᱴᱠᱟᱨ ᱟᱠᱟᱫᱟ? ᱚᱱᱚᱞᱤᱭᱟᱹ ᱫᱚ ᱥᱤᱨᱯᱟᱹ ᱧᱟᱢ ᱞᱟᱹᱜᱤᱫ ᱛᱮᱫᱚ ᱵᱟᱝ ᱠᱚ ᱚᱞᱟ᱾ ᱮᱱᱨᱮᱦᱚᱸ ᱯᱚᱪᱷᱤᱢ ᱵᱚᱝᱜᱚ ᱥᱚᱨᱠᱟᱨ ᱡᱚᱠᱷᱚᱱ ᱥᱤᱨᱯᱟᱹᱭ ᱮᱢᱟᱫᱤᱧᱟ, ᱟᱫᱚ ᱟᱹᱰᱤ ᱜᱤᱧ ᱠᱩᱥᱤᱭᱮᱱᱟ᱾ ᱪᱮᱫᱟᱜ ᱱᱚᱣᱟ ᱚᱱᱚᱞᱤᱭᱟᱹ ᱴᱷᱮᱱ ᱱᱤᱭᱟᱹ ᱫᱚ ᱢᱤᱫᱴᱟᱝ ᱢᱟᱨᱟᱝ ᱥᱤᱠᱨᱤᱛᱤ ᱠᱟᱱ ᱜᱮᱭᱟ᱾ ᱟᱛᱟᱝ ᱚᱠᱛᱚ ᱚᱠᱚᱭᱟᱜ ᱠᱟᱛᱷᱟ ᱡᱟᱹᱥᱛᱤᱢ ᱫᱤᱥᱟᱹᱭᱮᱫ ᱛᱟᱦᱮᱸᱫ ᱡᱮ ᱱᱩᱭ ᱦᱚᱛᱮᱡ ᱛᱮ ᱤᱧ ᱛᱮᱦᱮᱧ ᱱᱚᱣᱟ ᱥᱤᱨᱯᱟᱹᱧ ᱟᱛᱟᱝ ᱫᱟᱲᱮᱭᱟᱫᱟ? ᱤᱧ ᱫᱚ ᱵᱟᱵᱟᱣᱟᱜ ᱠᱟᱛᱷᱟ ᱜᱤᱧ ᱫᱤᱥᱟᱹᱭᱮᱫ ᱛᱟᱦᱮᱸᱫ᱾ ᱵᱟᱵᱟᱣᱟᱜ ᱠᱟᱛᱷᱟ ᱜᱮ ᱡᱟᱹᱥᱛᱤᱢ ᱫᱤᱥᱟᱹᱭᱮᱫ ᱛᱟᱦᱮᱸᱫ᱾ ᱦᱮᱸ᱾ ᱯᱚᱛᱨᱚ ᱯᱚᱛᱨᱤᱠᱟ ᱫᱚᱢ ᱯᱟᱲᱦᱟᱣ ᱤᱫᱤᱭᱮᱫ ᱜᱮᱭᱟ ᱱᱮᱛᱟᱨ ᱦᱚᱸ? ᱦᱮᱸ, ᱯᱟᱲᱦᱟᱣᱮᱫ ᱜᱤᱭᱟᱹᱧ᱾ ᱯᱟᱲᱦᱟᱣ ᱜᱮᱭᱟ? ᱢᱚᱴᱟᱢᱩᱴᱤ ᱟᱫᱚ ᱥᱚᱢᱯᱟᱫᱚᱠ ᱠᱚ ᱴᱷᱮᱱ ᱠᱷᱚᱱ ᱩᱱᱟᱹᱜ ᱫᱚ ᱵᱟᱝ ᱦᱮᱡ ᱟᱹᱧᱟᱹ᱾ ᱡᱟᱹᱱᱤᱡ ᱵᱟᱝ ᱠᱚ ᱵᱟᱲᱟᱭ ᱠᱟᱫᱤᱧ ᱪᱚᱝ ᱪᱮᱫ ᱪᱚᱝ, ᱠᱩᱞ ᱦᱚᱸ ᱵᱟᱝ ᱠᱚ ᱠᱩᱞᱟ᱾ ᱟᱫᱚ ᱱᱚᱝᱠᱟ ᱱᱚᱝᱠᱟ ᱛᱮ ᱡᱩᱫᱤ ᱧᱟᱢ, ᱤᱱᱟᱹ ᱠᱚᱧ ᱯᱟᱲᱦᱟᱣᱮᱫ ᱛᱟᱵᱚᱱᱟ᱾ ᱱᱤᱛᱚᱜ ᱨᱮᱱ ᱚᱱᱚᱞᱤᱭᱟᱹ ᱠᱚ, ᱡᱩᱣᱟᱹᱱ ᱚᱱᱚᱞᱤᱭᱟᱹ ᱠᱚ ᱚᱠᱟ ᱞᱮᱠᱟ ᱠᱚ ᱚᱞ ᱮᱫᱟ ᱠᱟᱹᱦᱱᱤ ᱠᱚ? ᱵᱟᱝ, ᱯᱟᱲᱦᱟᱣᱮᱫ ᱛᱟᱠᱚᱣᱟ, ᱵᱷᱟᱹᱜᱤ ᱜᱮᱠᱚ ᱚᱞ ᱮᱫᱟ᱾ ᱱᱟᱯᱟᱭ ᱜᱮᱠᱚ ᱚᱞ ᱮᱫᱟ᱾ ᱦᱮᱸ, ᱦᱮᱸ᱾ ᱟᱫᱚ ᱚᱞ ᱤᱫᱤ ᱢᱟᱠᱚ᱾ ᱟᱨ ᱮᱠᱮᱱ ᱚᱞ ᱢᱚᱛᱚ ᱫᱚ ᱵᱟᱝ, ᱚᱞ ᱥᱟᱶ ᱥᱟᱶ ᱡᱟᱛᱮ ᱟᱵᱚ ᱥᱚᱢᱟᱡᱽ ᱥᱩᱫᱷᱟᱹᱨᱚᱜ ᱢᱟ, ᱤᱱᱟᱹ ᱦᱚᱸᱠᱚ ᱫᱤᱥᱟᱹᱭ ᱢᱟ ᱡᱮᱢᱚᱱ᱾ ᱥᱟᱶᱦᱮᱫ ᱪᱟᱨᱪᱟ ᱪᱮᱫ ᱞᱮᱠᱟ ᱦᱩᱭᱩᱜ ᱠᱟᱱᱟ? ᱵᱷᱟᱹᱜᱤ ᱜᱮᱭᱟ, ᱟᱫᱚ ᱱᱮ ᱛᱚ ᱵᱚᱱ ᱮᱦᱚᱵ ᱮᱫᱟ, ᱟᱹᱰᱤ ᱫᱤᱱ ᱛᱚ ᱟᱹᱣᱨᱤ ᱦᱩᱭᱩᱜ ᱛᱟᱵᱚᱱᱟ᱾ ᱦᱟᱯᱮᱱ ᱛᱟᱭᱚᱢ ᱫᱟᱨᱟᱢ ᱛᱮᱫᱚ ᱠᱮᱴᱮᱡᱚᱜ ᱜᱮᱭᱟ ᱮᱴᱟᱜ ᱮᱴᱟᱜ ᱥᱟᱶᱦᱮᱫ ᱞᱮᱠᱟᱜᱮ᱾ ᱢᱟᱞᱚᱛᱤ ᱢᱟᱹᱡᱷᱤ, ᱢᱟᱲᱟᱝ ᱧᱚᱜ ᱨᱮᱜᱮᱢ ᱞᱟᱹᱭ ᱠᱮᱫᱟ, ᱯᱨᱟᱭ ᱟᱹᱭ ᱩᱢᱟᱹᱱ 30ᱴᱤ ᱜᱟᱱ ᱠᱟᱹᱦᱱᱤᱢ ᱚᱞ ᱟᱠᱟᱫᱟ᱾ ᱦᱮᱸ᱾ ᱵᱟᱰᱟᱭ ᱵᱩᱡᱷᱟᱹᱣᱤᱧ ᱠᱟᱱᱟ, ᱟᱢᱟᱜ ᱠᱟᱹᱦᱱᱤ ᱨᱮᱱᱟᱜ ᱵᱷᱮᱱᱮᱜᱟᱨ ᱫᱚ ᱪᱮᱫ ᱠᱟᱱᱟ? ᱞᱟᱹᱭ ᱫᱟᱲᱮᱭᱟᱜ ᱟᱢ ᱱᱟᱥᱮᱱᱟᱜ? ᱠᱟᱹᱦᱱᱤ ᱫᱚ ᱤᱱᱟᱹ ᱫᱚ ᱦᱩᱭᱩᱜ ᱠᱟᱱᱟ ᱡᱮ ᱠᱟᱹᱢᱤ ᱠᱟᱹᱥᱱᱤ ᱠᱟᱛᱮ ᱠᱚ ᱟᱹᱯᱟᱹᱥᱩᱞᱚᱜᱼᱟ ᱦᱚᱲ, ᱩᱱᱠᱩᱣᱟᱜ ᱠᱟᱛᱷᱟ, ᱥᱩᱠ ᱫᱩᱠ ᱨᱮᱭᱟᱜ ᱠᱟᱛᱷᱟ, ᱟᱨ ᱠᱩᱲᱤ ᱦᱚᱯᱚᱱᱟᱜ ᱨᱮᱸᱜᱮᱡ ᱚᱨᱮᱡ ᱱᱟᱪᱟᱨ, ᱥᱚᱢᱟᱡᱽ ᱨᱮ ᱢᱮᱱᱟᱜ ᱟᱸᱫᱷᱟ ᱯᱟᱹᱛᱭᱟᱹᱣ, ᱛᱟᱨᱯᱚᱨ ᱨᱮᱸᱜᱮᱡ ᱱᱟᱪᱟᱨ ᱦᱚᱲ ᱪᱮᱛᱟᱱ ᱨᱚᱰᱚᱡ ᱠᱚᱪᱞᱚᱱ ᱵᱤᱨᱩᱫᱽ ᱨᱮ ᱚᱞ ᱨᱮᱭᱟᱜ ᱜᱤᱧ ᱪᱮᱥᱴᱟ ᱟᱠᱟᱫᱟ᱾ ᱥᱩᱥᱟᱹᱨ ᱨᱮᱱᱟᱜ ᱠᱟᱛᱷᱟ ᱜᱮᱢ ᱥᱚᱫᱚᱨ ᱟᱠᱟᱫᱟ ᱡᱟᱹᱥᱛᱤ᱾ ᱦᱮᱸ, ᱦᱮᱸ, ᱦᱮᱸ᱾ ᱥᱚᱢᱟᱡᱽ ᱥᱩᱥᱟᱹᱨᱚᱜ ᱢᱟ᱾ ᱟᱢ ᱡᱟᱛᱮ ᱚᱱᱠᱟᱱ, ᱦᱮᱸ᱾ ᱴᱷᱤᱠ ᱦᱚᱨ ᱛᱮᱠᱚ ᱪᱟᱞᱟᱜ ᱢᱟ᱾ ᱦᱮᱸ, ᱦᱮᱸ, ᱦᱮᱸ᱾ ᱦᱚᱲ ᱡᱚᱱ ᱵᱮᱵᱟᱹᱲᱤᱡ ᱜᱷᱚᱴᱚᱱᱟ ᱠᱚ ᱜᱷᱚᱴᱟᱜ ᱠᱟᱱᱟ ᱛᱚ, ᱚᱱᱟ ᱠᱚ ᱵᱤᱨᱩᱫᱽ ᱨᱮ ᱚᱞ ᱨᱮᱭᱟᱜ ᱜᱮ ᱨᱤᱠᱟᱹ ᱟᱠᱟᱫᱟ ᱟᱥᱚᱞᱮ᱾ ᱢᱟᱱᱮ ᱟᱢ ᱨᱤᱠᱟᱹ ᱠᱟᱫᱟᱢ ᱱᱚᱜᱼᱚᱭ ᱡᱮ ᱥᱚᱢᱟᱡᱽ ᱨᱮ ᱡᱟ ᱵᱟᱹᱲᱤᱡᱟᱜ ᱠᱚ ᱪᱟᱞᱟᱜ ᱠᱟᱱᱟ, ᱚᱱᱟ ᱠᱚ ᱡᱩᱫᱤ ᱚᱞ ᱛᱟᱞᱟᱛᱮ ᱥᱚᱞᱦᱮ ᱜᱟᱱᱚᱜᱼᱟ, ᱦᱚᱸ, ᱚᱱᱠᱟᱱᱟᱜ ᱱᱟᱥᱮᱱᱟᱜ ᱮᱢ ᱨᱤᱠᱟᱹ ᱪᱮᱥᱴᱟ ᱠᱟᱫᱟ᱾ ᱢᱟᱱᱮ ᱟᱢᱟᱜ ᱢᱚᱱᱮᱨ ᱵᱷᱤᱛᱨᱤ ᱨᱮᱦᱚᱸ ᱚᱱᱠᱟᱱᱟᱜ ᱢᱤᱫᱴᱟᱝ ᱩᱫᱽᱜᱟᱹᱣ ᱢᱮᱱᱟᱜᱼᱟ, ᱠᱟᱹᱢᱤ ᱢᱮᱱᱟᱜᱼᱟ, ᱡᱩᱫᱤ ᱠᱤᱪᱷᱩ ᱠᱟᱹᱢᱤ ᱨᱮ ᱞᱟᱜᱟᱜ ᱠᱷᱟᱱ ᱱᱚᱝᱠᱟᱱᱟᱜ ᱚᱞ ᱠᱚ᱾ ᱱᱤᱭᱟᱹ ᱛᱚ ᱚᱱᱚᱞᱤᱭᱟᱹ ᱠᱚᱣᱟᱜ ᱢᱤᱫᱴᱟᱝ ᱫᱟᱭᱤᱛ ᱠᱟᱱ ᱜᱮᱭᱟ ᱛᱚ᱾ ᱟᱢ ᱠᱤᱢ ᱢᱚᱱᱮᱭᱟ ᱚᱱᱚᱞᱤᱭᱟᱹ ᱫᱚ ᱥᱩᱥᱟᱹᱨᱤᱭᱟᱹ ᱠᱟᱱᱟ ᱠᱚ? ᱚᱵᱚᱥᱥᱳᱭ ᱥᱩᱥᱟᱹᱨᱤᱭᱟᱹ ᱠᱟᱱ ᱜᱮᱭᱟ ᱠᱚ᱾ ᱚᱵᱚᱥᱥᱳᱭ ᱥᱩᱥᱟᱹᱨᱤᱭᱟᱹ ᱠᱟᱱᱟ᱾ ᱟᱹᱰᱤ ᱱᱟᱯᱟᱭ ᱠᱟᱛᱷᱟᱢ ᱞᱟᱹᱭ ᱠᱮᱫᱟ᱾ ᱟᱢᱟᱜ ᱟᱜᱟᱢ ᱨᱮᱱᱟᱜ ᱠᱟᱹᱢᱤ ᱦᱚᱨᱟ ᱫᱚ ᱪᱮᱫ ᱠᱟᱱᱟ? ᱟᱜᱟᱢ ᱫᱚ ᱱᱤᱛᱚᱜ ᱫᱚ ᱪᱟᱹᱠᱨᱤ ᱨᱮ ᱢᱤᱱᱟᱹᱧᱟ ᱛᱚ, ᱟᱫᱚ ᱩᱱᱟᱹᱜ ᱥᱚᱢᱚᱭ ᱦᱚᱸ ᱵᱟᱹᱧ ᱮᱢ ᱫᱟᱲᱮᱭᱟᱜ ᱠᱟᱱᱟ᱾ ᱟᱫᱚ ᱛᱟᱭᱚᱢ ᱫᱟᱨᱟᱢ ᱛᱮ ᱢᱚᱱᱮᱭᱮᱫᱟᱹᱧ ᱡᱮ ᱯᱩᱨᱟᱹᱯᱩᱨᱤ ᱥᱚᱢᱚᱭ ᱜᱤᱧ ᱮᱢᱟ ᱚᱞ ᱵᱮᱞ ᱨᱮ᱾ ᱚᱞ ᱵᱮᱞ ᱨᱮ᱾ ᱟᱪᱪᱷᱟ᱾ ᱟᱫᱚ ᱛᱤᱱ ᱫᱷᱟᱹᱨᱤᱡ ᱤᱧ ᱫᱟᱲᱮᱭᱟᱜᱼᱟ, ᱤᱱᱟᱹ ᱜᱮ ᱦᱩᱭᱩᱜ ᱠᱟᱱᱟ᱾ ᱠᱟᱹᱦᱱᱤ ᱜᱮᱢ ᱚᱞᱟ, ᱮᱴᱟᱜ ᱠᱚᱫᱚ ᱵᱟᱢ ᱚᱞᱟ? ᱵᱟᱝ, ᱮᱴᱟᱜ ᱥᱮᱱ ᱫᱚ ᱩᱱᱟᱹᱜ ᱡᱷᱳᱸᱠ ᱫᱚ ᱵᱟᱹᱱᱩᱜ ᱛᱤᱧᱟᱹ᱾ ᱠᱟᱹᱦᱱᱤ ᱥᱮᱫ ᱜᱮ ᱥᱚᱦᱚᱡᱮᱢ, ᱱᱤᱡᱮ ᱟᱢ ᱥᱚᱞᱦᱮᱢ ᱵᱩᱡᱷᱟᱹᱜᱼᱟ, ᱱᱚᱣᱟ ᱜᱮ ᱤᱧᱟᱹᱜ ᱰᱟᱦᱟᱨ ᱠᱟᱱᱟ, ᱱᱚᱝᱠᱟᱢ ᱢᱚᱱᱮᱭᱟ᱾ ᱱᱚᱜᱼᱚᱭ ᱡᱮ ᱟᱵᱚᱨᱮᱱ ᱟᱭᱳ ᱦᱚᱲ ᱠᱚ ᱩᱱᱟᱹᱜ ᱡᱟᱹᱥᱛᱤ ᱚᱞ ᱵᱮᱞ ᱥᱮᱫ ᱵᱟᱝ ᱠᱚ ᱞᱟᱦᱟ ᱦᱤᱡᱩᱜ ᱠᱟᱱᱟ, ᱥᱮ ᱟᱵᱚᱨᱮᱱ ᱡᱩᱣᱟᱹᱱ ᱚᱱᱚᱞᱤᱭᱟᱹ ᱠᱚ ᱡᱟᱦᱟᱸᱭ ᱱᱤᱛᱚᱜ ᱥᱟᱶᱦᱮᱫ ᱠᱚ ᱪᱟᱨᱪᱟᱭᱮᱫᱟ, ᱠᱟᱹᱦᱱᱤ ᱠᱚᱠᱚ ᱚᱞ ᱮᱫᱟ, ᱵᱟ ᱮᱴᱟᱜ ᱡᱟᱦᱟᱸ ᱟᱨ ᱟᱭᱢᱟ ᱠᱚ ᱚᱞ ᱵᱮᱞ ᱮᱫᱟ ᱠᱚ, ᱱᱤᱛᱚᱜ ᱨᱮᱱ ᱡᱟᱦᱟᱸᱭ ᱚᱱᱚᱞᱤᱭᱟᱹ ᱠᱟᱱᱟ ᱠᱚ, ᱩᱱᱠᱩ ᱴᱷᱮᱱ ᱟᱢᱟᱜ ᱡᱟᱦᱟᱱᱟᱜ ᱞᱟᱹᱭ ᱛᱮᱱᱟᱜ ᱢᱮᱱᱟᱜᱼᱟ, ᱟᱢᱟᱜ ᱡᱟᱦᱟᱸ ᱥᱟᱸᱫᱮᱥ ᱢᱮᱱᱟᱜ ᱠᱷᱟᱱ ᱢᱟ ᱞᱟᱹᱭ ᱢᱮ᱾ ᱟᱫᱚ ᱩᱱᱠᱩ ᱫᱚᱧ ᱢᱮᱛᱟ ᱠᱚᱣᱟ ᱡᱮᱢᱚᱱ ᱠᱚ ᱚᱞ ᱮᱫᱟ, ᱚᱞ ᱤᱫᱤ ᱢᱟᱠᱚ᱾ ᱟᱨ ᱥᱟᱶᱦᱮᱫ ᱦᱟᱨᱟ ᱵᱩᱨᱩ ᱛᱮ ᱡᱚᱛᱚ ᱠᱚᱣᱟᱜ ᱜᱮ ᱫᱟᱭᱤᱛᱛᱚ ᱢᱮᱱᱟᱜᱼᱟ, ᱟᱸᱜᱤᱵᱷᱟᱨ ᱦᱚᱸ ᱢᱮᱱᱟᱜᱼᱟ᱾ ᱟᱫᱚ ᱚᱱᱟ ᱟᱸᱜᱤᱵᱷᱟᱨ ᱜᱮᱠᱚ ᱯᱟᱞᱟᱣ ᱤᱫᱤᱭ ᱢᱟ, ᱛᱚᱵᱮ ᱡᱟᱹᱱᱤᱡ ᱟᱵᱚᱣᱟᱜ ᱥᱟᱶᱦᱮᱫ ᱦᱚᱸ ᱦᱟᱨᱟ ᱵᱩᱨᱩᱜᱼᱟ, ᱠᱮᱴᱮᱡ ᱤᱫᱤᱜᱼᱟ᱾ ᱟᱹᱰᱤ ᱟᱹᱰᱤ ᱥᱟᱨᱦᱟᱣ ᱢᱟᱱᱚᱛᱤᱭᱟᱹ ᱢᱟᱹᱡᱷᱤ, ᱛᱮᱦᱮᱧ ᱥᱟᱱᱛᱟᱲᱤ ᱟᱠᱷᱲᱟ ᱨᱮ ᱥᱮᱴᱮᱨ ᱠᱟᱛᱮ ᱱᱚᱜᱼᱚᱭ ᱟᱢᱟᱜ ᱚᱞ ᱵᱮᱞ ᱨᱮᱱᱟᱜ ᱠᱟᱛᱷᱟ, ᱟᱢᱟᱜ ᱡᱤᱭᱚᱱ ᱨᱮᱱᱟᱜ ᱠᱟᱛᱷᱟ ᱠᱚᱢ ᱞᱟᱹᱭ ᱥᱚᱫᱚᱨᱟᱫ ᱞᱮᱭᱟ᱾ ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱟᱭᱢᱟ ᱟᱹᱛᱷᱟᱹᱢ ᱥᱟᱨᱦᱟᱣ ᱞᱮ ᱪᱟᱞᱟᱢ ᱠᱟᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫᱟ᱾ ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱚᱱᱚᱞᱤᱭᱟᱹ ᱵᱤᱥᱟᱠᱷᱟ ᱢᱟᱹᱡᱷᱤ ᱥᱟᱶ ᱠᱩᱠᱞᱤ ᱨᱚᱯᱚᱲ ᱯᱮ ᱟᱸᱡᱚᱢ ᱠᱮᱫᱟ᱾ ᱠᱩᱠᱞᱤ ᱨᱮᱫᱚᱭ ᱛᱟᱦᱮᱸ ᱠᱟᱱᱟ ᱯᱚᱨᱤᱢᱚᱞ ᱦᱮᱢᱵᱨᱚᱢ᱾ ᱱᱤᱭᱟᱹ ᱫᱚ 2018 ᱥᱟᱹᱦᱤᱛ ᱨᱮ ᱨᱮᱠᱚᱨᱰᱤᱝ ᱦᱩᱭ ᱞᱮᱱᱟ᱾ ᱟᱠᱷᱲᱟ ᱠᱟᱹᱢᱤᱦᱚᱨᱟ᱾ ᱜᱟᱯᱟᱱᱟᱜ ᱥᱟᱱᱛᱟᱲ ᱟᱠᱷᱲᱟ ᱯᱮ ᱟᱸᱡᱚᱢᱟ ᱢᱚᱛᱤᱞᱟᱞ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ, ᱜᱳᱣᱨᱤ ᱢᱟᱹᱡᱷᱤ ᱟᱨ ᱥᱟᱶᱛᱮᱱ ᱠᱚᱣᱟᱜ ᱥᱮᱨᱮᱧ, ᱟᱸᱡᱚᱢᱟᱯᱮ ᱫᱷᱚᱨᱚᱢ ᱫᱟᱥ ᱥᱚᱨᱮᱱ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱤᱱᱟᱹ ᱵᱮᱜᱚᱨ ᱜᱟᱯᱟ ᱫᱚᱯᱮ ᱟᱸᱡᱚᱢᱟ ᱛᱷᱩᱛᱤ, ᱢᱟᱹᱱᱢᱤ ᱞᱟᱹᱜᱤᱫ ᱛᱮ ᱥᱟᱬᱮᱥ᱾ ᱱᱤᱭᱟᱹ ᱥᱟᱛᱟᱢ ᱵᱟᱵᱚᱛ ᱛᱮ ᱛᱷᱩᱛᱤᱭᱟ ᱥᱩᱵᱷᱟᱥ ᱪᱚᱱᱫᱨᱚ ᱥᱚᱨᱮᱱ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫᱟ᱾ ᱱᱤᱛ ᱫᱚ ᱟᱸᱡᱚᱢ ᱯᱮ ᱢᱚᱱᱳᱦᱚᱨ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱴᱷᱟᱠᱩᱨᱢᱩᱱᱤ ᱢᱩᱨᱢᱩ ᱟᱨ ᱪᱩᱲᱟᱢᱩᱱᱤ ᱴᱩᱰᱩ᱾ ᱚᱠᱚᱭ ᱢᱟᱹᱡᱷᱤᱭᱟ ᱞᱮᱱᱚ ᱵᱤᱨ ᱫᱤᱥᱚᱢ ᱫᱚ? ᱚᱠᱚᱭ ᱢᱟᱹᱡᱷᱤᱭᱟ ᱞᱮᱱᱚ ᱵᱤᱨ ᱢᱚᱱᱳᱦᱚᱨ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱢᱟᱜ ᱢᱚᱬᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱴᱷᱟᱠᱩᱨᱢᱩᱱᱤ ᱢᱩᱨᱢᱩ ᱟᱨ ᱪᱩᱲᱟᱢᱩᱱᱤ ᱴᱩᱰᱩ᱾ ᱥᱟᱱᱟᱢ ᱠᱚ ᱱᱟᱯᱟᱭ ᱛᱟᱦᱮᱱ ᱛᱟᱵᱚᱱ ᱯᱮ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾